ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧ ᱫᱚ ᱧᱩᱦᱩᱢ ᱢᱟᱦᱟ, ᱥᱟᱱ ᱵᱚᱸᱜᱟ ᱨᱮᱭᱟᱜ 30 ᱢᱟᱹᱦᱤᱛ᱾ ᱥᱤᱸᱜᱟᱹᱲ ᱵᱮᱲᱟ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱵᱚᱱ ᱟᱸᱡᱚᱢ ᱜᱚᱫ ᱞᱮᱜᱮ᱾ ᱥᱮᱨᱮᱧ ᱨᱮᱫᱚ ᱪᱷᱚᱵᱤ ᱥᱚᱨᱮᱱ ᱟᱨ ᱢᱚᱱᱤ ᱦᱮᱢᱵᱽᱨᱚᱢ᱾ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱪᱷᱚᱵᱤ ᱥᱚᱨᱮᱱ ᱟᱨ ᱢᱚᱱᱤ ᱦᱮᱢᱵᱽᱨᱚᱢ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱫᱤᱞᱤᱯ ᱦᱮᱢᱵᱽᱨᱚᱢ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱵᱮᱼᱟᱹᱱ ᱦᱚᱨᱟᱛᱮ ᱵᱚᱞᱚᱱ ᱟᱨ ᱚᱵᱷᱤᱵᱟᱥᱚᱱ ᱵᱤᱨᱩᱫᱷ ᱛᱮ ᱥᱚᱱᱛᱚᱨ ᱵᱟᱨᱛᱮᱭ ᱢᱮᱱ ᱟᱠᱟᱫᱟ ᱡᱮ ᱱᱚᱣᱟ ᱵᱟᱵᱚᱛ ᱛᱮᱱᱟᱜ ᱠᱟᱨᱚᱱᱟᱜ ᱛᱮ ᱫᱤᱥᱚᱢ ᱨᱮ ᱫᱤᱥᱩᱣᱟᱹ ᱵᱤᱪᱷᱱᱟᱹ ᱯᱟᱦᱴᱟ ᱨᱮ ᱢᱟᱨᱟᱝ ᱵᱚᱛᱚᱨᱟᱜ ᱥᱮᱴᱮᱨ ᱟᱠᱟᱱᱟ᱾ ᱯᱷᱩᱨᱜᱟᱹᱞ ᱢᱟᱦᱟ ᱨᱮᱭᱟᱜ ᱞᱮᱠᱪᱟᱨ ᱨᱮ ᱢᱟᱱᱚᱛᱟᱱ ᱢᱳᱫᱤ ᱫᱚ ᱵᱮᱼᱟᱹᱱ ᱦᱚᱨᱟᱛᱮ ᱛᱟᱦᱮᱱ ᱠᱟᱱ ᱠᱚ ᱠᱟᱨᱚᱱᱟᱜ ᱛᱮ ᱨᱟᱠᱟᱵ ᱟᱠᱟᱱ ᱵᱚᱛᱚᱨ ᱠᱷᱚᱱ ᱫᱤᱥᱚᱢ ᱨᱩᱠᱷᱤᱭᱟᱹᱭ ᱨᱮ ᱢᱤᱫᱴᱮᱱ ᱪᱮᱛᱟᱱ ᱫᱷᱟᱯ ᱫᱤᱥᱩᱣᱟᱹ ᱵᱤᱪᱷᱱᱟᱹᱣ ᱢᱤᱥᱚᱱ ᱨᱮᱭᱟᱜ ᱮ ᱪᱷᱟᱹᱴᱭᱟᱹᱨ ᱟᱠᱟᱫᱟ᱾ ᱫᱤᱥᱚᱢ ᱨᱮ ᱫᱤᱥᱩᱣᱟᱹ ᱵᱤᱪᱷᱱᱟᱹᱣ ᱨᱮᱭᱟᱜ ᱵᱚᱱᱚᱫᱚᱞ ᱦᱩᱭ ᱟᱠᱟᱱᱟ᱾ ᱱᱚᱣᱟ ᱠᱷᱟᱹᱛᱤᱨ ᱛᱮ ᱱᱟᱣᱟ ᱟᱱᱟᱴ ᱨᱮᱭᱟᱜ ᱥᱤᱨᱡᱚᱱᱚᱜ ᱠᱟᱱᱟ, ᱚᱱᱮ ᱚᱠᱟ ᱫᱚ ᱟᱥᱚᱞ ᱨᱮ ᱢᱤᱫᱴᱮᱱ ᱥᱟᱹᱡᱤᱥ ᱠᱟᱱᱟ᱾ ᱯᱷᱩᱨᱜᱟᱹᱞ ᱢᱟᱦᱟ ᱞᱟᱥᱟᱲᱦᱮᱫ ᱛᱮ ᱢᱟᱨᱟᱝ ᱢᱚᱱᱛᱨᱤ ᱫᱚ ᱟᱡᱟᱜ ᱵᱷᱟᱥᱚᱱ ᱨᱮᱭ ᱢᱮᱱ ᱟᱠᱟᱫᱟ ᱡᱮ ᱠᱚᱞᱳᱱᱤᱭᱟᱞ ᱥᱟᱥᱚᱱ ᱨᱮ ᱫᱤᱥᱚᱢ ᱫᱚ ᱟᱹᱰᱤ ᱜᱮ ᱨᱮᱸᱜᱮᱡ ᱦᱟᱞᱚᱛ ᱨᱮ ᱛᱟᱦᱮᱸ ᱠᱟᱱᱟ, ᱢᱮᱱᱠᱷᱟᱱ ᱪᱟᱹᱥᱤ ᱠᱚᱣᱟᱜ ᱨᱤᱠᱤᱲ ᱠᱩᱨᱩᱢᱩᱴᱩ ᱛᱮ ᱵᱷᱟᱨᱚᱛ ᱫᱤᱥᱚᱢ ᱨᱮᱭᱟᱜ ᱟᱱᱟᱡ ᱢᱩᱨᱟᱹᱭ ᱫᱚ ᱛᱮᱦᱮᱧ ᱯᱮᱨᱮᱡ ᱯᱩᱨᱩᱱ ᱟᱠᱟᱱᱟ᱾ ᱢᱟᱨᱟᱝ ᱢᱚᱱᱛᱨᱤ ᱫᱚ PM ᱫᱷᱚᱱᱚᱫᱷᱟᱱᱱᱚ ᱠᱨᱤᱥᱤ ᱡᱳᱡᱚᱱᱟ ᱨᱮᱭᱟᱜ ᱮ ᱞᱟᱹᱭ ᱥᱚᱫᱚᱨ ᱟᱠᱟᱫᱟ᱾ ᱢᱟᱨᱟᱝ ᱢᱚᱱᱛᱨᱤ ᱫᱚ ᱟᱡᱟᱜ ᱵᱷᱟᱥᱚᱱ ᱨᱮᱭ ᱢᱮᱱ ᱟᱠᱟᱫᱟ, ᱫᱤᱯᱟᱵᱚᱞᱤ ᱚᱠᱛᱮ ᱛᱟᱭᱚᱢ ᱫᱟᱨᱟᱢ ᱯᱤᱲᱦᱤ ᱨᱮᱱ ᱠᱚ ᱞᱟᱹᱜᱤᱫ GST ᱨᱮᱭᱟᱜ ᱟᱹᱨᱩ ᱯᱷᱮᱨᱟᱣ ᱪᱷᱟᱹᱴᱭᱟᱹᱨᱚᱜᱼᱟ᱾ ᱱᱚᱣᱟ ᱫᱷᱟᱯ ᱨᱮ ᱫᱤᱥᱚᱢ ᱞᱟᱹᱠᱛᱤᱭᱟᱱ ᱫᱩᱨᱤᱵ ᱠᱚ ᱠᱷᱚᱱ ᱢᱟᱹᱥᱩᱞ ᱠᱚᱢ ᱠᱟᱜ ᱦᱩᱭᱩᱜᱼᱟ᱾ ᱡᱚᱢᱢᱩ ᱠᱟᱥᱢᱤᱨ ᱨᱮ ᱡᱟᱰᱟᱢ ᱡᱟᱹᱲᱤ ᱛᱮ ᱠᱷᱚᱭ ᱠᱷᱚᱛᱤ ᱨᱮ ᱯᱟᱲᱟᱣ ᱟᱠᱟᱱ ᱠᱤᱥᱛᱣᱟᱨ ᱡᱤᱞᱟᱹ ᱨᱮᱭᱟᱜ 66 ᱟᱛᱳ ᱨᱮ ᱥᱟᱶᱦᱟ ᱠᱟᱹᱢᱤ ᱡᱳᱨ ᱠᱚᱫᱚᱢ ᱛᱮ ᱪᱟᱞᱟᱜ ᱠᱟᱱᱟ᱾ ᱥᱮᱱᱟ ᱯᱷᱟᱹᱫ, NDRF, SDRF, police ᱟᱨ ᱚᱸᱰᱮᱱᱟᱜ ᱯᱨᱚᱥᱟᱥᱚᱱ ᱨᱮᱱ ᱥᱚᱦᱮᱫ ᱠᱚ ᱥᱟᱶᱦᱟ ᱠᱟᱹᱢᱤ ᱨᱮᱠᱚ ᱥᱟᱹᱢᱤᱞ ᱟᱠᱟᱱᱟ᱾ ᱡᱚᱢᱢᱩ ᱟᱨ ᱩᱫᱷᱚᱢᱯᱩᱨ ᱨᱮ ᱵᱟᱨᱭᱟ Mi-17 helicopter ᱟᱨ ᱢᱤᱫᱴᱮᱱ ᱮᱰᱵᱷᱟᱱᱥᱰ ᱞᱟᱭᱤᱴ ᱦᱮᱞᱤᱠᱚᱯᱴᱟᱨ ᱛᱚᱭᱱᱟᱛ ᱢᱮᱱᱟᱜᱼᱟ᱾ ᱡᱟᱰᱟᱢ ᱡᱟᱹᱲᱤ ᱟᱨ ᱟᱪᱠᱟ ᱰᱩᱵᱟᱹ ᱫᱟᱜ ᱛᱮ 60 ᱦᱚᱲ ᱠᱚ ᱜᱚᱡ ᱟᱠᱟᱱᱟ᱾ 100 ᱠᱷᱚᱱ ᱵᱟᱹᱲᱛᱤ ᱦᱚᱲ ᱠᱚ ᱵᱟᱡᱟᱣ ᱟᱠᱟᱱᱟ ᱟᱨ ᱟᱭᱢᱟ ᱦᱚᱲ ᱛᱚᱞᱟᱥ ᱨᱮ ᱵᱟᱠᱚ ᱧᱟᱢᱚᱜ ᱠᱟᱱᱟ᱾ ᱢᱩᱠᱷᱭᱚᱢᱚᱱᱛᱨᱤ ᱢᱟᱱᱚᱛᱟᱱ ᱳᱢᱚᱨ ᱟᱵᱫᱩᱞᱞᱟ ᱫᱚ ᱰᱩᱵᱟᱹ ᱛᱮ ᱠᱷᱚᱭ ᱠᱷᱚᱛᱤ ᱟᱠᱟᱱ ᱛᱟᱱᱟᱪ ᱛᱚᱞᱟᱥ ᱠᱚ ᱞᱟᱹᱜᱤᱫ ᱛᱮ ᱛᱮᱦᱮᱧ ᱪᱤᱥᱳᱴᱤ ᱥᱮᱱ ᱞᱮᱱ ᱛᱟᱦᱮᱱᱟ᱾ ᱱᱚᱣᱟ ᱢᱟᱲᱟᱝ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱢᱩᱠᱷᱭᱟᱹ ᱢᱚᱱᱛᱨᱤ ᱢᱟᱱᱚᱛᱟᱱ ᱳᱢᱚᱨ ᱟᱵᱫᱩᱞᱞᱟ ᱟᱨ ᱥᱚᱦᱚᱫ ᱨᱟᱡᱽᱡᱚᱯᱟᱞ ᱢᱟᱱᱚᱛᱟᱱ ᱢᱚᱱᱳᱡᱽ ᱥᱤᱱᱦᱟ ᱛᱟᱹᱠᱤᱱ ᱥᱟᱶ ᱨᱚᱯᱚᱲ ᱠᱟᱛᱮ ᱥᱟᱱᱟᱢ ᱞᱮᱠᱟᱱᱟᱜ ᱜᱚᱲᱚ ᱜᱚᱯᱚᱲᱚ ᱮᱢᱚᱜ ᱨᱮᱭᱟᱜ ᱟᱥᱣᱟᱥ ᱮ ᱮᱢ ᱟᱠᱟᱣᱟᱫ ᱠᱤᱱᱟ᱾ ᱫᱤᱥᱚᱢ ᱦᱚᱲ ᱫᱚ ᱢᱟᱨᱮᱱ ᱢᱟᱨᱟᱝ ᱢᱚᱱᱛᱨᱤ ᱢᱟᱱᱚᱛᱟᱱ ᱚᱴᱚᱞ ᱵᱤᱦᱟᱨᱤ ᱵᱟᱡᱽᱯᱮᱭᱤ ᱭᱟᱜ ᱜᱩᱡᱩᱜ ᱵᱟᱹᱪᱷᱨᱤ ᱨᱮ ᱩᱱᱤᱭᱟᱜ ᱫᱤᱱᱤᱥᱟᱹ ᱨᱮ ᱢᱟᱱᱚᱛ ᱠᱚ ᱥᱚᱫᱚᱨᱮᱫ ᱠᱟᱱᱟ᱾ 2018 ᱥᱟᱞ ᱨᱮᱭᱟᱜ ᱛᱮᱦᱮᱧᱟᱜ ᱢᱟᱦᱟ ᱨᱮ ᱵᱤᱡᱮᱯᱤ ᱨᱮᱱ ᱱᱩᱭ ᱯᱩᱨᱩᱫᱷᱩᱞ ᱞᱤᱰᱟᱨ ᱫᱚᱭ ᱦᱟᱱᱟᱯᱩᱨᱤ ᱞᱮᱱ ᱛᱟᱦᱮᱱᱟ᱾ ᱢᱟᱱᱚᱛᱟᱱ ᱚᱴᱚᱞ ᱵᱤᱦᱟᱨᱤ ᱵᱟᱡᱽᱯᱮᱭᱤ ᱫᱚ ᱯᱮ ᱫᱷᱟᱣ ᱢᱟᱨᱟᱝ ᱢᱚᱱᱛᱨᱤ ᱞᱮᱠᱟᱛᱮ ᱛᱟᱦᱮᱸ ᱠᱟᱱᱟ᱾ ᱨᱟᱥᱴᱨᱚᱯᱚᱛᱤ ᱢᱟᱱᱚᱛᱤᱭᱟᱹ ᱫᱨᱚᱯᱚᱫᱤ ᱢᱩᱨᱢᱩ ᱟᱨ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱟᱹᱠᱤᱱ ᱫᱚ ᱨᱟᱡᱽᱫᱷᱟᱱᱤ ᱨᱮ ᱢᱮᱱᱟᱜ ᱥᱚᱫᱚᱭᱵᱷᱚ ᱚᱴᱚᱞ ᱩᱱᱩᱭᱦᱟᱹᱨ ᱯᱤᱸᱰ ᱨᱮ ᱢᱟᱨᱮᱱ ᱢᱟᱨᱟᱝ ᱢᱚᱱᱛᱨᱤ ᱨᱮ ᱢᱟᱱᱚᱛ ᱠᱤᱱ ᱥᱚᱫᱚᱨ ᱟᱠᱟᱣᱫᱮᱭᱟ᱾ ᱞᱮᱠᱷᱟ ᱨᱮ ᱟᱨᱦᱚᱸ ᱵᱟᱹᱲᱛᱤ ᱦᱩᱰᱤᱧ ᱠᱷᱚᱱ ᱦᱩᱰᱤᱧ ᱟᱨ ᱦᱩᱰᱤᱧ ᱪᱟᱹᱥᱤ ᱠᱚ ᱜᱚᱲᱚ ᱫᱟᱢ ᱛᱮ ᱦᱳᱲᱳ ᱟᱹᱠᱷᱨᱤᱧ ᱨᱮ ᱯᱚᱱᱚᱛ ᱥᱚᱨᱠᱟᱨ ᱫᱚ ᱥᱩᱡᱳᱜᱽ ᱮ ᱮᱢᱟ ᱠᱚᱣᱟ᱾ ᱚᱱᱟ ᱞᱮᱠᱷᱟ ᱨᱮ ᱫᱟᱨᱟᱠᱟᱱ 2025-26 ᱥᱟᱞ ᱨᱮᱭᱟᱜ ᱠᱷᱟᱨᱤᱯ ᱢᱚᱨᱥᱩᱢ ᱨᱮ ᱢᱤᱫ ᱦᱚᱲ ᱪᱟᱹᱥᱤ ᱫᱚ ᱥᱚᱨᱠᱟᱨ ᱴᱷᱮᱱ ᱢᱤᱫ ᱫᱷᱟᱣ ᱨᱮ ᱥᱟᱱᱟᱢ ᱠᱷᱚᱱ ᱵᱟᱹᱲᱛᱤ 15 ᱠᱩᱭᱤᱱᱴᱟᱞ ᱦᱳᱲᱳᱭ ᱟᱹᱠᱷᱨᱤᱧ ᱫᱟᱲᱮᱭᱟᱜᱼᱟ ᱢᱮᱱᱛᱮ ᱜᱚᱴᱟᱣ ᱟᱠᱟᱱᱟ᱾ ᱢᱮᱱᱴᱮᱱᱮᱱᱥ ᱠᱟᱹᱢᱤ ᱨᱮ ᱞᱟᱹᱜᱤᱫ ᱛᱮᱦᱮᱧ ᱧᱤᱫᱟᱹ 9 ᱵᱟᱡᱮ ᱠᱷᱚᱱ ᱜᱟᱯᱟ ᱧᱤᱫᱟᱹ 9 ᱵᱟᱡᱮ ᱦᱟᱹᱵᱤᱡ ᱛᱮ ᱠᱳᱞᱠᱟᱛᱟ ᱟᱨ ᱦᱟᱣᱲᱟ ᱢᱩᱫᱽ ᱨᱮ ᱡᱚᱱᱚᱲᱠᱤᱭᱟᱹ ᱵᱤᱫᱽᱫᱟᱥᱟᱜᱚᱨ ᱯᱚᱦᱚᱞ ᱛᱮ ᱥᱟᱜᱟᱲᱚᱢ ᱥᱮᱱᱚᱜ ᱦᱤᱡᱩᱜ ᱵᱚᱱᱫ ᱫᱚᱦᱚᱭ ᱞᱟᱹᱜᱤᱫ ᱛᱮ ᱡᱟᱹᱨᱤ ᱞᱮᱱ ᱦᱩᱠᱩᱢ ᱫᱚ ᱵᱟᱹᱛᱤᱞ ᱦᱩᱭ ᱟᱠᱟᱱᱟ᱾ ᱦᱟᱣᱲᱟ ᱥᱤᱴᱤ ᱯᱩᱞᱤᱥ ᱟᱨ ᱦᱩᱜᱽᱞᱤ ᱨᱤᱵᱷᱟᱨ ᱵᱨᱤᱡᱽ ᱠᱚᱢᱤᱥᱚᱱ ᱫᱚ ᱪᱟᱞᱟᱣᱮᱱ 11 ᱛᱟᱹᱨᱤᱠᱷ ᱫᱮᱱᱮᱵᱟᱱᱟᱨ ᱱᱚᱣᱟ ᱵᱟᱵᱚᱛ ᱛᱮᱱᱟᱜ ᱥᱚᱫᱚᱨ ᱞᱮᱱ ᱥᱟᱨᱥᱟᱫᱟᱞᱮ ᱨᱮ ᱚᱱᱟ ᱫᱚ ᱵᱟᱹᱛᱤᱞ ᱮᱱᱟ ᱢᱮᱱᱛᱮ ᱯᱩᱞᱤᱥ ᱥᱮᱡ ᱠᱷᱚᱱ ᱞᱟᱹᱭ ᱥᱚᱫᱚᱨ ᱟᱠᱟᱱᱟ᱾ ᱟᱨᱡᱤ ᱠᱚᱨ ᱠᱟᱱᱰ ᱨᱮ ᱱᱤᱛᱚᱜ ᱫᱚ ᱨᱟᱥᱴᱨᱚᱯᱚᱛᱤ ᱵᱷᱚᱵᱚᱱ ᱠᱷᱚᱱ ᱜᱚᱡ ᱟᱠᱟᱱᱮ ᱰᱟᱠᱛᱟᱨ ᱨᱮᱱ ᱜᱷᱟᱨᱚᱸᱡᱽ ᱦᱚᱲ ᱠᱚ ᱥᱟᱶᱛᱮ ᱤᱢᱮᱞ ᱛᱟᱞᱟᱛᱮ ᱡᱳᱜᱟᱡᱳᱜᱽ ᱠᱟᱛᱮ ᱩᱱᱠᱩ ᱥᱟᱶ ᱛᱟᱦᱮᱱ ᱨᱮᱭᱟᱜ ᱟᱥᱣᱟᱥ ᱮ ᱮᱢ ᱟᱠᱟᱣᱟᱫ ᱠᱚᱣᱟ᱾ ᱦᱟᱞᱮ ᱜᱮ ᱨᱟᱥᱴᱨᱚᱯᱚᱛᱤ ᱢᱟᱱᱚᱛᱤᱭᱟᱹ ᱫᱨᱚᱯᱚᱫᱤ ᱢᱩᱨᱢᱩ ᱥᱟᱶᱛᱮ ᱧᱟᱯᱟᱢᱚᱜ ᱞᱟᱹᱜᱤᱫ ᱛᱮ ᱥᱟᱱᱛᱷᱟᱣ ᱦᱚᱪᱚ ᱟᱠᱟᱱ ᱟᱨ ᱜᱩᱨ ᱟᱠᱟᱱ ᱰᱟᱠᱛᱟᱨ ᱨᱮᱱ ᱜᱚ ᱵᱟᱵᱟ ᱛᱟᱹᱠᱤᱱ ᱠᱤᱱ ᱢᱮᱱ ᱞᱮᱫ ᱛᱟᱦᱮᱱᱟ᱾ ᱚᱱᱟ ᱨᱮᱭᱟᱜ ᱛᱮᱞᱟᱨᱮ ᱨᱟᱥᱴᱨᱚᱯᱚᱛᱤ ᱵᱷᱚᱵᱚᱱ ᱥᱮᱡ ᱠᱷᱚᱱ ᱯᱚᱱᱚᱛ ᱨᱮᱱ ᱥᱤᱨᱟᱹ ᱥᱚᱪᱤᱵᱽ ᱦᱚᱛᱮᱛᱮ ᱯᱟᱞᱴᱟ ᱢᱮᱞ ᱠᱟᱛᱮ ᱞᱚᱜᱚᱱ ᱡᱳᱜᱟᱡᱳᱜᱽ ᱨᱮᱭᱟᱜ ᱟᱥᱣᱟᱥ ᱮᱢ ᱦᱩᱭ ᱟᱠᱟᱱᱟ᱾ ᱪᱤᱴᱷᱤ ᱨᱮ ᱚᱞ ᱟᱠᱟᱱᱟ, ᱨᱟᱥᱴᱨᱚᱯᱚᱛᱤ ᱨᱮᱱ ᱥᱮᱠᱨᱮᱴᱟᱨᱤ ᱞᱚᱜᱚᱱ ᱜᱮ ᱥᱟᱱᱛᱷᱟ ᱚᱪᱚ ᱟᱠᱟᱱ ᱜᱷᱟᱨᱚᱸᱡᱽ ᱨᱮᱱ ᱠᱚ ᱥᱟᱶ ᱮ ᱡᱳᱜᱟᱡᱳᱜᱟ᱾ ᱟᱭᱢᱟ ᱞᱮᱠᱟᱱᱟᱜ ᱫᱷᱚᱨᱚᱢ ᱱᱮᱢᱟᱪᱟᱨ ᱥᱟᱯᱲᱟᱣ ᱟᱠᱷᱲᱟ ᱛᱟᱞᱟᱛᱮ ᱛᱮᱦᱮᱧ ᱫᱚ ᱵᱷᱚᱜᱚᱵᱟᱱ ᱠᱨᱤᱥᱱᱚᱣᱟᱜ 60 ᱢᱟᱦᱟ ᱡᱚᱱᱢᱟᱥᱴᱚᱢᱤ ᱠᱚ ᱢᱟᱱᱟᱣᱮᱫ ᱠᱟᱱᱟ᱾ ᱱᱚᱣᱟ ᱞᱟᱥᱟᱲᱦᱮᱫ ᱛᱮ ᱡᱩᱫᱟᱹ ᱡᱩᱫᱟᱹ ᱴᱷᱟᱹᱭ ᱨᱮ ᱥᱨᱤ ᱠᱨᱤᱥᱱᱚᱣᱟᱜ ᱢᱚᱱᱫᱤᱨ ᱠᱚ ᱢᱟᱨᱥᱟᱞ ᱢᱟᱞᱟ ᱛᱮᱠᱚ ᱥᱟᱯᱲᱟᱣ ᱟᱠᱟᱫᱟ᱾ ᱜᱨᱤᱦᱟᱫᱟ ᱚᱲᱟᱜ ᱨᱮᱦᱚᱸ ᱡᱚᱱᱢᱟᱥᱴᱚᱢᱤ ᱞᱟᱥᱟᱲᱦᱮᱫ ᱛᱮ ᱥᱨᱤ ᱠᱨᱤᱥᱱᱚ ᱴᱷᱟᱹᱠᱩᱨᱟᱜ ᱯᱩᱡᱟᱹ ᱯᱟᱥᱟ ᱪᱟᱞᱟᱜ ᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱯᱷᱩᱱᱩᱨᱜᱟᱹᱞ ᱞᱟᱲᱟᱣᱱᱟ ᱨᱮ ᱟᱹᱫᱤᱵᱟᱹᱥᱤ ᱠᱚᱣᱟᱜ ᱮᱱᱮᱢ ᱱᱚᱣᱟ ᱥᱟᱛᱟᱢ ᱵᱟᱵᱚᱛ ᱜᱟᱞᱢᱟᱨᱟᱣ ᱨᱮᱭᱟᱜ ᱫᱚᱥᱟᱨ ᱦᱟᱹᱴᱤᱧ᱾ ᱱᱚᱣᱟ ᱦᱟᱹᱴᱤᱧ ᱨᱮᱠᱚ ᱥᱮᱞᱮᱫᱚᱜ ᱠᱟᱱᱟ ᱠᱟᱹᱱᱟᱹᱭᱞᱟᱞ ᱦᱟᱸᱥᱫᱟ, ᱢᱚᱞᱤᱱᱫᱚ ᱦᱟᱸᱥᱫᱟ ᱟᱨ ᱥᱩᱛᱞᱟᱞ ᱥᱚᱨᱮᱱ᱾ ᱱᱤᱭᱟᱹ ᱫᱚᱥᱟᱨ ᱦᱤᱸᱥ ᱨᱮᱱᱟᱜ ᱜᱟᱞᱢᱟᱨᱟᱣ ᱨᱮ ᱢᱟᱱᱚᱛᱟᱱ ᱠᱟᱹᱱᱟᱹᱭᱞᱟᱞ ᱦᱟᱸᱥᱫᱟ ᱟᱨ ᱢᱟᱱᱚᱛᱟᱱ ᱢᱚᱞᱤᱱᱫᱚ ᱦᱟᱸᱥᱫᱟ᱾ ᱢᱟ ᱦᱟᱸᱥᱫᱟ ᱜᱚᱢᱠᱮ ᱠᱤᱱ, ᱟᱵᱮᱱ ᱵᱟᱱᱟ ᱦᱚᱲ ᱜᱮ ᱥᱟᱱᱛᱟᱲᱤ ᱟᱠᱷᱲᱟ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ, ᱡᱚᱦᱟᱨ᱾ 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 ᱟᱨ ᱛᱮᱦᱮᱧᱟᱜ ᱱᱤᱭᱟᱹ ᱜᱟᱞᱢᱟᱨᱟᱣ ᱨᱮᱱᱟᱜ ᱥᱟᱛᱟᱢ ᱫᱚ ᱠᱟᱱᱟ ᱯᱷᱩᱱᱩᱨᱜᱟᱹᱞ ᱞᱟᱲᱟᱣᱱᱟ ᱨᱮ ᱟᱹᱫᱤᱵᱟᱹᱥᱤ ᱠᱚᱣᱟᱜ ᱮᱱᱮᱢ᱾ ᱱᱚᱰᱮ ᱞᱟᱹᱭ ᱞᱟᱹᱠᱛᱤ ᱠᱟᱱᱟ, ᱢᱟᱱᱚᱛᱟᱱ ᱠᱟᱹᱱᱟᱹᱭᱞᱟᱞ ᱦᱟᱸᱥᱫᱟ ᱜᱚᱢᱠᱮ ᱫᱚ ᱱᱟᱜᱟᱢ ᱵᱟᱵᱚᱛ ᱛᱮ ᱪᱟᱨᱪᱟᱭᱮᱫᱟ, ᱟᱹᱰᱤ ᱫᱤᱱ ᱠᱷᱚᱱᱟᱜ ᱮ ᱪᱟᱨᱪᱟᱭᱮᱫᱟ᱾ ᱱᱟᱜᱟᱢ ᱵᱟᱵᱚᱛ ᱛᱮᱱᱟᱜ ᱯᱩᱛᱷᱤ ᱠᱚ ᱢᱮᱱᱟᱜ ᱟᱠᱟᱫ ᱛᱟᱭᱟ, ᱱᱟᱜᱟᱢᱤᱭᱟᱹ ᱠᱟᱱᱟᱭ᱾ ᱢᱟᱱᱚᱛᱟᱱ ᱢᱚᱞᱤᱱᱫᱚ ᱦᱟᱸᱥᱫᱟ ᱜᱚᱢᱠᱮ ᱫᱚ ᱧᱩᱢ ᱩᱨᱩᱢ ᱯᱟᱛᱷᱟᱢ ᱥᱟᱥᱟᱯᱲᱟᱣᱤᱡ ᱠᱟᱱᱟᱭ, ᱚᱱᱚᱞᱤᱭᱟᱹ, ᱚᱱᱚᱬᱦᱤᱭᱟᱹ ᱠᱟᱱᱟᱭ᱾ ᱵᱷᱟᱨᱚᱛ ᱫᱤᱥᱚᱢ ᱨᱮ ᱟᱹᱫᱤᱵᱟᱹᱥᱤ ᱠᱚᱣᱟᱜ ᱞᱟᱹᱲᱦᱟᱹᱭ ᱵᱟᱵᱚᱛ ᱛᱮ ᱡᱩᱫᱤ ᱵᱚᱱ ᱜᱟᱞᱢᱟᱨᱟᱣᱟ, ᱥᱟᱱᱛᱟᱲ ᱦᱩᱞ ᱫᱚ ᱮᱛᱚᱢ ᱦᱚᱴᱚ ᱠᱟᱜ ᱫᱚ ᱵᱟᱝ ᱜᱮ ᱜᱟᱱᱚᱜᱼᱟ᱾ ᱢᱟᱱᱚᱛᱟᱱ ᱠᱟᱹᱱᱟᱹᱭᱞᱟᱞ ᱦᱟᱸᱥᱫᱟ ᱜᱚᱢᱠᱮ, ᱱᱤᱭᱟᱹ ᱞᱟᱹᱭ ᱢᱮ ᱡᱮ ᱥᱟᱱᱛᱟᱲ ᱦᱩᱞ ᱨᱮ ᱪᱮᱫ ᱚᱱᱠᱟᱱᱟᱜ ᱠᱚ ᱛᱟᱦᱮᱸ ᱠᱟᱱᱟ, ᱵᱷᱤᱱᱟᱹᱛᱮ ᱧᱩᱢ ᱞᱮᱠᱟᱱᱟᱜ ᱠᱚᱫᱚ ᱚᱠᱟ ᱠᱚ ᱛᱟᱦᱮᱸ ᱠᱟᱱᱟ, ᱡᱟᱦᱟᱸ ᱫᱚ ᱮᱴᱟᱜ ᱦᱩᱞ ᱨᱮ ᱥᱮ ᱟᱹᱫᱤᱵᱟᱹᱥᱤ ᱠᱚᱣᱟᱜ ᱮᱴᱟᱜ ᱞᱟᱲᱟᱣᱱᱟ ᱨᱮᱫᱚ ᱵᱟᱝ ᱧᱮᱞ ᱟᱠᱟᱱ ᱛᱟᱦᱮᱸᱫ? ᱵᱷᱟᱨᱚᱛ ᱨᱮᱱᱟᱜ ᱯᱷᱩᱨᱜᱟᱹᱞ ᱞᱟᱲᱟᱣᱱᱟ ᱨᱮ ᱥᱟᱱᱛᱟᱲ ᱦᱩᱞ ᱫᱚ ᱢᱤᱫᱴᱟᱝ ᱫᱤᱜᱽᱫᱚᱨᱥᱚᱱ ᱠᱟᱱᱟ᱾ ᱱᱚᱣᱟ ᱦᱩᱞ ᱨᱮᱱᱟᱜ ᱚᱨᱥᱚᱝ ᱞᱮᱠᱟᱛᱮ 1857 ᱥᱟᱞ ᱨᱮᱱᱟᱜ ᱢᱚᱦᱟᱵᱤᱫᱽᱫᱨᱳᱦᱚ ᱨᱮ ᱯᱟᱲᱟᱣ ᱞᱮᱱᱟ᱾ ᱵᱟᱲᱟᱭ ᱟᱠᱟᱱᱟ, ᱥᱤᱣᱲᱤ ᱠᱚᱨᱮ ᱵᱟ ᱫᱩᱢᱠᱟᱹ ᱡᱤᱦᱚᱞ ᱠᱚᱨᱮ ᱥᱟᱱᱛᱟᱲ ᱵᱤᱫᱽᱫᱨᱳᱦᱚ ᱚᱠᱟ ᱡᱚᱠᱷᱚᱱ ᱦᱩᱭ ᱞᱮᱱᱟ, ᱩᱱ ᱡᱚᱠᱷᱚᱱ ᱩᱱᱠᱩ ᱦᱩᱞᱜᱟᱹᱨᱤᱭᱟᱹ ᱠᱚ ᱡᱤᱦᱚᱞ ᱨᱮᱠᱚ ᱫᱚᱦᱚ ᱞᱮᱫ᱾ ᱟᱫᱚ ᱡᱚᱠᱷᱚᱱ 1857 ᱥᱟᱞ ᱨᱮ ᱡᱚᱠᱷᱚᱱ ᱵᱤᱫᱽᱫᱨᱳᱦᱚ ᱮᱛᱚᱦᱚᱵᱚᱜ ᱠᱟᱱᱟ, ᱩᱱ ᱡᱚᱠᱷᱚᱱ ᱯᱟᱦᱨᱟᱫᱟᱨ ᱠᱚ ᱩᱱᱠᱩ ᱫᱚ ᱠᱤᱱᱛᱩ ᱠᱚ ᱟᱲᱟᱜ ᱠᱮᱫ ᱠᱚᱣᱟ᱾ ᱟᱫᱚ ᱚᱱᱟ ᱞᱟᱹᱜᱤᱫ ᱛᱮ ᱤᱥᱴ ᱤᱱᱰᱤᱭᱟ ᱠᱳᱢᱯᱟᱱᱤ ᱥᱮ ᱤᱝᱨᱮᱡᱽ ᱥᱚᱨᱠᱟᱨ ᱩᱱᱠᱩ ᱯᱟᱦᱨᱟᱫᱟᱨ ᱠᱚ ᱠᱤᱱᱛᱩ ᱯᱟᱱᱤᱥᱢᱮᱱᱴ ᱮᱢᱟᱫ ᱠᱚ ᱛᱟᱦᱮᱸᱫ᱾ ᱯᱟᱱᱤᱥᱢᱮᱱᱴ ᱮᱢ, ᱡᱤᱦᱚᱞ ᱠᱮᱫ ᱠᱚᱣᱟᱭ ᱩᱱᱠᱩ ᱯᱟᱹᱨᱤ, ᱯᱷᱩᱨᱟᱹᱱ ᱟᱠᱟᱫ ᱠᱚᱣᱟ ᱥᱮ ᱠᱷᱚᱛᱤᱯᱩᱨᱚᱱ ᱮᱢ ᱦᱩᱭ ᱟᱠᱟᱱ ᱛᱟᱠᱚᱣᱟ᱾ ᱛᱟᱨ ᱱᱚᱰᱮ ᱠᱷᱚᱱ ᱜᱮ ᱵᱟᱲᱟᱭᱚᱜ ᱠᱟᱱᱟ ᱡᱮ ᱥᱟᱱᱛᱟᱲ ᱦᱩᱞ ᱨᱮᱱᱟᱜ ᱡᱮ ᱛᱤᱱ ᱢᱟᱨᱟᱝ ᱚᱨᱥᱚᱝ, ᱛᱟᱭᱚᱢ ᱫᱟᱨᱟᱢ ᱡᱟ ᱡᱟ ᱦᱩᱞ ᱦᱩᱭ ᱟᱠᱟᱱᱟ ᱥᱮ ᱞᱟᱲᱟᱣᱱᱟ ᱠᱚ ᱦᱩᱭ ᱟᱠᱟᱱᱟ, ᱚᱱᱟ ᱡᱮᱢᱚᱱ 1857 ᱨᱮ ᱚᱱᱟ ᱮᱦᱚᱵ ᱮᱱᱟ᱾ ᱮᱨᱯᱚᱨᱮ ᱵᱚᱱ ᱧᱮᱞᱟ ᱟᱵᱚ 1859-60 ᱥᱟᱞᱮ ᱱᱤᱞ ᱵᱤᱫᱽᱫᱨᱳᱦᱚ ᱨᱮ ᱚᱨᱥᱚᱝ ᱛᱟᱦᱮᱸ ᱠᱟᱱᱟ᱾ ᱛᱟᱦᱮᱸ ᱠᱟᱱᱟ 1857-75 ᱥᱟᱞ ᱨᱮ ᱫᱟᱠᱠᱷᱤᱱᱟᱛᱛᱮᱨ ᱦᱟᱝᱜᱟᱢᱟ, ᱚᱱᱟ ᱫᱚ ᱦᱩᱭ ᱞᱮᱱᱟ ᱚᱱᱫᱷᱨᱚ ᱯᱨᱚᱫᱮᱥ ᱨᱮ, ᱚᱱᱟ ᱨᱮᱦᱚᱸ ᱚᱱᱟ ᱨᱮᱱᱟᱜ ᱚᱨᱥᱚᱝ ᱢᱮᱱᱟᱜᱼᱟ᱾ ᱠᱤᱱᱛᱩ ᱱᱚᱣᱟ ᱨᱮᱱᱟᱜ ᱵᱤᱥᱤᱥᱴᱚᱛᱟ ᱥᱮ ᱢᱤᱫᱴᱟᱝ ᱵᱷᱮᱱᱮᱜᱟᱨ ᱫᱚ ᱱᱚᱣᱟ ᱠᱟᱱᱟ ᱡᱮ ᱱᱚᱣᱟ ᱞᱟᱲᱟᱣᱱᱟ ᱨᱮᱱᱟᱜ ᱫᱚ ᱢᱤᱫᱴᱟᱝ ᱡᱟᱹᱛᱤ ᱥᱚᱛᱛᱟ ᱨᱮᱱᱟᱜ ᱞᱟᱲᱟᱣᱱᱟ ᱨᱮᱱᱟᱜ ᱢᱤᱫᱴᱟᱝ ᱪᱚᱨᱤᱛᱚ ᱛᱟᱦᱮᱸ ᱠᱟᱱᱟ, ᱡᱟᱦᱟᱸ ᱫᱚ ᱠᱤᱱᱛᱩ ᱱᱚᱣᱟ ᱫᱟᱠᱠᱷᱤᱱᱟᱛᱛᱚ ᱨᱮᱱᱟᱜ ᱦᱟᱝᱜᱟᱢᱟ ᱨᱮᱦᱚᱸ ᱵᱟᱝ ᱧᱟᱢᱚᱜᱚᱜᱼᱟ ᱟᱨ ᱱᱤᱞ ᱵᱤᱫᱽᱫᱨᱳᱦᱚ ᱨᱮᱦᱚᱸ ᱵᱟᱝ ᱧᱟᱢᱚᱜᱚᱜᱼᱟ ᱮᱵᱚᱝ 1857 ᱥᱟᱞ ᱨᱮᱢᱟ ᱢᱚᱴᱮ ᱜᱮ ᱵᱟᱝ ᱧᱟᱢᱚᱜᱚᱜᱼᱟ᱾ 1857 ᱥᱟᱞ ᱨᱮᱱᱟᱜ ᱵᱤᱫᱽᱫᱨᱳᱦᱚ ᱟᱨ 1855-56 ᱥᱟᱞ ᱨᱮᱱᱟᱜ ᱟᱵᱚ ᱦᱩᱞ ᱨᱮᱱᱟᱜ ᱚᱠᱟ ᱯᱷᱟᱨᱟᱠ ᱛᱮᱫ ᱫᱚ ᱦᱩᱭᱩᱜ ᱠᱟᱱᱟ ᱡᱮ ᱱᱚᱣᱟ ᱫᱚ ᱢᱤᱫᱴᱟᱝ ᱵᱷᱟᱨᱚᱛ ᱨᱮᱱᱟᱜ ᱠᱨᱤᱥᱤ ᱵᱮᱵᱚᱥᱛᱷᱟ ᱨᱮ ᱢᱤᱫᱴᱟᱝ ᱢᱟᱨᱟᱝ ᱥᱚᱢᱚᱥᱥᱟ ᱚᱠᱟ ᱛᱟᱦᱮᱸ ᱠᱟᱱᱟ, ᱚᱱᱟ ᱠᱤᱱᱛᱩ ᱵᱷᱟᱨᱚᱛᱤᱭᱚ ᱥᱚᱢᱟᱡᱽ ᱡᱤᱵᱚᱱ ᱨᱮ ᱥᱮ ᱢᱤᱫᱴᱟᱝ ᱥᱟᱶᱛᱟ ᱟᱹᱨᱤ ᱨᱮ ᱱᱚᱣᱟ ᱥᱚᱢᱚᱥᱥᱟ ᱫᱚ ᱥᱚᱫᱚᱨ ᱞᱮᱫᱟ᱾ ᱚᱨᱛᱷᱟᱛ ᱞᱟᱹᱭ ᱜᱟᱱᱚᱜᱼᱟ, ᱥᱟᱢᱚᱱᱛᱚᱛᱟᱱᱛᱨᱤᱠ ᱵᱮᱵᱚᱥᱛᱷᱟ ᱚᱠᱟ ᱛᱟᱦᱮᱸ ᱠᱟᱱᱟ, ᱡᱚᱢᱤᱫᱟᱨᱤ ᱵᱮᱵᱚᱥᱛᱷᱟ ᱛᱟᱦᱮᱸ ᱠᱟᱱᱟ, ᱡᱚᱢᱤᱫᱟᱨᱤ ᱵᱮᱵᱚᱥᱛᱷᱟ ᱨᱮ ᱯᱳᱭᱞᱳ ᱱᱚᱣᱟ ᱦᱩᱞ ᱜᱮ ᱯᱨᱚᱛᱷᱚᱢ ᱟᱹᱰᱤ ᱢᱟᱨᱟᱝ ᱛᱮ ᱟଘᱟᱛ ᱫᱚᱭ ᱮᱢ ᱟᱠᱟᱫᱼᱟ᱾ ᱮᱵᱚᱝ ᱱᱚᱣᱟ ᱠᱷᱚᱱ ᱜᱮ ᱵᱷᱟᱨᱚᱛᱵᱚᱨᱥᱚ ᱨᱮ ᱱᱟᱣᱟ ᱠᱟᱨᱛᱮ ᱱᱮᱥᱱᱟᱞᱤᱡᱤᱢ ᱥᱮ ᱚᱠᱟ ᱠᱚ ᱢᱮᱛᱟᱜ ᱠᱟᱱᱟ ᱵᱷᱟᱨᱚᱛ ᱨᱮᱱᱟᱜ ᱱᱟᱦᱟᱜ ᱡᱟᱹᱛᱤᱭᱟᱹᱨᱤ ᱪᱮᱛᱟᱣᱱᱟ, ᱚᱱᱟ ᱪᱮᱛᱟᱣᱱᱟ ᱠᱤᱱᱛᱩ ᱱᱚᱣᱟ ᱦᱩᱞ ᱛᱟᱭᱚᱢ ᱠᱷᱚᱱ ᱜᱮ ᱥᱤᱨᱡᱟᱹᱣ ᱟᱠᱟᱱᱟ᱾ ᱱᱚᱣᱟ ᱜᱮ ᱵᱤᱥᱤᱥᱴᱚᱛᱟ ᱫᱚ, ᱱᱚᱣᱟ ᱜᱮ ᱵᱷᱮᱱᱮᱜᱟᱨ ᱛᱮᱫ ᱫᱚ᱾ ᱟᱨ ᱮᱠᱷᱮᱱ ᱢᱤᱫᱴᱮᱱ ᱡᱟᱹᱛ ᱥᱩᱢᱩᱝᱟᱜ ᱞᱟᱹᱲᱦᱟᱹᱭ ᱵᱟᱝ ᱦᱩᱭ ᱠᱟᱛᱮ ᱨᱮᱸᱜᱮᱡ ᱚᱨᱮᱡ ᱟᱹᱰᱤ ᱟᱭᱢᱟ ᱞᱮᱠᱟᱱ ᱛᱮᱞᱤ, ᱠᱟᱢᱟᱨ, ᱠᱩᱝᱠᱟᱹᱞ, ᱜᱳᱣᱟᱞᱟ, ᱱᱚᱜᱼᱚ ᱱᱚᱝᱠᱟᱱ ᱞᱟᱛᱟᱨ ᱜᱟᱛᱟᱠ ᱦᱚᱲ ᱠᱚᱣᱟᱜ ᱡᱟᱦᱟᱸ ᱥᱮᱱᱮᱞᱮᱫ, ᱱᱚᱣᱟ ᱫᱟᱨᱟᱭ ᱛᱮ ᱟᱨᱦᱚᱸ ᱢᱤᱫᱴᱮᱱ ᱢᱟᱨᱟᱝ ᱡᱩᱢᱤᱫ ᱨᱮᱱᱟᱜ ᱜᱨᱟᱣᱩᱱᱰ ᱛᱮᱭᱟᱨ ᱤᱫᱤ, ᱱᱚᱣᱟ ᱦᱚᱸ ᱡᱟᱹᱱᱤᱡ ᱤᱱᱟᱹ ᱨᱮᱜᱮ ᱧᱮᱞ ᱞᱮᱱᱟ᱾ ᱥᱮ ᱱᱚᱣᱟ ᱦᱩᱞ ᱛᱟᱞᱟᱛᱮ ᱵᱷᱟᱨᱚᱛ ᱨᱤᱱ ᱦᱤᱱᱫᱩ ᱛᱟᱢ, ᱢᱩᱥᱞᱤᱢ ᱛᱟᱢ, ᱡᱚᱛᱚ ᱜᱟᱛᱟᱠ ᱨᱤᱱ ᱦᱚᱲ ᱜᱮ ᱤᱭᱟᱹ ᱞᱮᱫ ᱠᱚᱣᱟ, ᱥᱮᱞᱮᱫ ᱞᱮᱫ ᱠᱚᱣᱟ, ᱵᱟᱝ ᱥᱮᱞᱮᱫ ᱞᱮᱱᱟ ᱠᱚ᱾ ᱚᱱᱟ ᱟᱱᱫᱳᱞᱚᱱ ᱡᱮ ᱡᱚᱛᱷᱟᱨᱛᱷᱚ ᱛᱟᱦᱮᱸ ᱠᱟᱱᱟ ᱥᱮ ᱡᱚᱛᱷᱟᱛ ᱞᱟᱲᱟᱣᱱᱟ ᱛᱟᱦᱮᱸ ᱠᱟᱱᱟ, ᱡᱮ ᱜᱩᱱᱤ ᱜᱩᱨᱤᱵ ᱦᱚᱲ ᱠᱚᱣᱟᱜ, ᱡᱮ ᱱᱚᱣᱟ ᱫᱚ ᱢᱤᱫᱴᱟᱝ ᱯᱟᱨᱟᱝᱜᱚᱛ ᱧᱟᱢ ᱥᱮ ᱢᱩᱠᱛᱤ ᱨᱮᱱᱟᱜ ᱢᱤᱫᱴᱟᱝ ᱤᱭᱟᱹ ᱛᱟᱦᱮᱸ ᱠᱟᱱᱟ, ᱰᱟᱦᱟᱨ ᱠᱟᱱᱟ, ᱚᱱᱟ ᱫᱚ ᱩᱱᱤ ᱥᱮᱞᱮᱫ ᱦᱚᱪᱚ ᱞᱮᱫ ᱠᱚᱣᱟᱭ᱾ ᱱᱚᱜᱼᱚ ᱱᱚᱣᱟ ᱰᱟᱦᱟᱨ ᱮ ᱩᱫᱩᱜ ᱟᱫ ᱠᱚᱣᱟ᱾ ᱱᱚᱣᱟ ᱰᱟᱦᱟᱨ ᱮ ᱩᱫᱩᱜ ᱟᱫ᱾ ᱱᱚᱣᱟ ᱫᱚ ᱥᱩᱫᱷᱩ ᱵᱷᱟᱨᱚᱛ ᱨᱮᱫᱚ ᱵᱟᱝ, ᱥᱟᱨᱟ ᱵᱤᱥᱥᱚ ᱨᱮ ᱱᱚᱣᱟ ᱨᱮᱱᱟᱜ ᱠᱟᱛᱷᱟ ᱯᱟᱥᱱᱟᱣ ᱟᱠᱟᱱᱟ᱾ ᱠᱟᱨᱞ ᱢᱟᱨᱠᱥ ᱯᱚᱨᱡᱚᱱᱛᱚ ᱟᱭᱟᱜ ᱦᱤᱥᱴᱨᱤ ᱨᱮ ᱚᱞ ᱟᱠᱟᱫ ᱟᱭ᱾ ᱩᱱᱤ ᱞᱮᱠᱟᱱ ᱢᱤᱫᱴᱟᱝ ᱵᱤᱥᱤᱥᱴᱚ, ᱢᱟᱱᱮ, ᱟᱱᱛᱚᱨᱡᱟᱛᱤᱠ ᱠᱷᱮᱛᱤ ᱥᱚᱢᱯᱚᱱᱱᱚ ᱢᱤᱫᱴᱟᱝ ᱫᱟᱨᱥᱚᱱᱤᱠ ᱱᱚᱣᱟ ᱦᱚᱸ ᱥᱤᱠᱨᱤᱛᱤ ᱮᱢ ᱟᱠᱟᱣᱟᱫᱟ᱾ ᱥᱟᱨᱟ ᱵᱤᱥᱥᱚ ᱨᱮᱦᱚᱸ ᱥᱟᱢᱨᱟᱡᱽᱡᱚᱵᱟᱫᱤ ᱵᱤᱨᱩᱫᱽᱫᱷᱮ ᱡᱮ ᱱᱩᱠᱩ ᱠᱚ ᱨᱩᱠᱷᱟᱹᱣ ᱟᱠᱟᱱᱟ, ᱨᱩᱠᱷᱟᱹᱣ ᱠᱟᱛᱮ ᱠᱚ ᱛᱤᱸᱜᱩ ᱫᱟᱨᱟᱢ ᱟᱠᱟᱱᱟ, ᱡᱮ ᱱᱚᱣᱟ ᱢᱤᱫᱴᱟᱝ ᱦᱚᱨᱮ ᱫᱮᱠᱷᱟᱣ ᱠᱮᱜᱼᱟ᱾ ᱴᱷᱤᱠ᱾ ᱢᱚᱱᱤᱱᱫᱨᱚ ᱦᱟᱸᱥᱫᱟ᱾ ᱦᱟᱸᱥᱫᱟ ᱜᱚᱢᱠᱮ, ᱱᱚᱜᱼᱚᱭ ᱱᱩᱱᱟᱹᱜ ᱦᱚᱲ ᱞᱮᱠᱷᱟ ᱨᱮᱠᱚ ᱫᱟᱲᱮ ᱞᱮᱱᱟ, ᱱᱩᱱᱟᱹᱜ ᱜᱟᱱ ᱢᱟᱭᱟᱢ ᱜᱚᱦᱟ ᱠᱚ ᱵᱮᱱᱟᱣ ᱮᱱᱟ, ᱱᱩᱱᱟᱹᱜ ᱢᱟᱭᱟᱢ ᱜᱟᱰᱟ ᱟᱹᱛᱩᱭᱮᱱᱟ, ᱱᱤᱭᱟᱹ ᱥᱮᱫ ᱛᱮᱦᱚᱸ ᱠᱤ ᱥᱟᱱᱛᱟᱲᱤ ᱦᱩᱞ ᱫᱚ ᱢᱤᱫᱴᱮᱱ ᱟᱹᱰᱤ ᱢᱟᱨᱟᱝ ᱢᱤᱫᱴᱮᱱ ᱱᱟᱜᱟᱢᱮ ᱥᱤᱨᱡᱟᱹᱣ ᱞᱮᱫᱟ? ᱦᱳᱭ᱾ ᱱᱚᱣᱟ ᱦᱚᱸ ᱢᱤᱫᱴᱮᱱ ᱱᱚᱣᱟ ᱨᱮᱱᱟᱜ ᱤᱭᱩᱱᱤᱠᱱᱮᱥ ᱠᱟᱱᱟ᱾ ᱦᱳᱭ, ᱚᱱᱟ ᱦᱚᱸ ᱡᱮᱢᱚᱱ ᱢᱤᱫᱴᱟᱝ ᱫᱤᱠ ᱠᱟᱱᱟ᱾ ᱥᱟᱱᱛᱟᱲ ᱦᱩᱞ ᱥᱮ ᱥᱤᱫᱩ ᱠᱟᱹᱱᱦᱩ ᱦᱩᱞ ᱫᱚ ᱢᱤᱫᱴᱟᱝ ᱡᱩᱫᱟᱹ ᱴᱷᱟᱶ ᱮ ᱧᱟᱢ ᱟᱠᱟᱫᱼᱟᱭ᱾ ᱪᱮᱫᱟᱜ ᱵᱟᱝ ᱥᱮ ᱱᱚᱣᱟ ᱛᱟᱞᱟᱛᱮ ᱵᱷᱟᱨᱚᱛ ᱫᱤᱥᱚᱢ ᱨᱮᱱ ᱢᱟᱹᱱᱢᱤ ᱠᱚ ᱩᱭᱦᱟᱹᱨ ᱵᱷᱟᱵᱽᱱᱟ ᱞᱮᱫᱼᱟ ᱠᱚ, ᱠᱤᱱᱛᱩ ᱢᱤᱫᱴᱟᱝ ᱦᱩᱫᱤᱥ ᱦᱮᱡ ᱟᱫ ᱠᱚ ᱛᱟᱦᱮᱱᱟ ᱡᱮ ᱱᱚᱣᱟ ᱫᱤᱥᱚᱢ ᱠᱷᱚᱱ ᱤᱝᱨᱮᱡᱽ ᱞᱟᱜᱟ ᱜᱟᱱᱚᱜᱼᱟ᱾ ᱥᱤᱯᱟᱹᱦᱤ ᱵᱤᱫᱽᱫᱨᱳᱦᱚ ᱦᱩᱭᱱᱟ 57 ᱨᱮ᱾ ᱚᱱᱟ ᱫᱚ ᱞᱟᱹᱭ ᱜᱟᱱᱚᱜᱼᱟ ᱟᱹᱫᱤᱵᱟᱹᱥᱤ ᱥᱟᱱᱛᱟᱲ ᱠᱚᱣᱟᱜ ᱥᱤᱠᱷᱱᱟᱹᱛ ᱠᱷᱚᱱ ᱜᱮ ᱥᱤᱯᱟᱹᱦᱤ ᱠᱚᱠᱚ ᱥᱤᱠᱷᱱᱟᱹᱛ ᱞᱮᱱᱟ ᱠᱚ᱾ ᱱᱩᱠᱩ ᱱᱚᱣᱟ ᱫᱤᱥᱚᱢ ᱠᱷᱚᱱ ᱞᱟᱜᱟ ᱜᱟᱱᱚᱜᱼᱟ, ᱮᱵᱚᱝ ᱱᱩᱠᱩ ᱴᱷᱮᱱ ᱡᱩᱫᱤ ᱥᱟᱱᱛᱟᱲ ᱴᱷᱮᱱ ᱠᱚ ᱦᱟᱨᱟ ᱦᱚᱪᱚᱜ ᱠᱷᱟᱱ ᱟᱵᱚ ᱴᱷᱮᱱ ᱠᱚ ᱦᱟᱨᱟ ᱫᱟᱲᱮᱭᱟᱜᱼᱟ᱾ ᱟᱨ ᱱᱚᱝᱠᱟ ᱛᱚ ᱧᱮᱞ ᱟᱠᱟᱱ ᱜᱮᱭᱟ ᱥᱟᱱᱛᱟᱲ ᱦᱩᱞ ᱨᱮᱱᱟᱜ ᱞᱟᱹᱲᱦᱟᱹᱭ ᱨᱮ ᱤᱝᱨᱮᱡᱽ ᱵᱟᱦᱤᱱᱤᱭᱟᱜ ᱦᱟᱹᱨ ᱥᱤᱠᱟᱹᱨ ᱛᱮᱠᱚ ᱵᱚᱲᱦᱮ ᱟᱠᱟᱱᱟ, ᱱᱚᱣᱟ ᱦᱚᱸ ᱛᱚ ᱧᱮᱞ ᱟᱠᱟᱱᱟ᱾ ᱦᱮᱸ, ᱟᱹᱰᱤ ᱟᱭᱢᱟ ᱡᱟᱭᱜᱟ ᱨᱮ ᱤᱝᱨᱮᱡᱽ ᱠᱚᱦᱚᱸ ᱠᱚ ᱦᱟᱨᱟᱣ ᱟᱠᱟᱱᱟ ᱠᱚ᱾ ᱟᱨ ᱛᱤᱱᱟᱹᱜ ᱦᱟᱡᱟᱨ ᱡᱮ ᱚᱠᱚᱭ ᱠᱚ ᱞᱟᱹᱭᱟ 10,000, ᱚᱠᱚᱭ 30,000, ᱛᱤᱱᱟᱹᱜ ᱦᱟᱡᱟᱨ ᱦᱟᱡᱟᱨ ᱥᱟᱱᱛᱟᱲ ᱠᱚ ᱱᱚᱰᱮ ᱠᱚ ᱵᱚᱸᱜᱟ ᱛᱟᱞᱟ ᱠᱟᱱᱟ, ᱛᱤᱱᱟᱹᱜ ᱡᱮ ᱢᱟᱭᱟᱝ ᱵᱚᱦᱮᱞ ᱟᱠᱟᱱᱟ, ᱛᱟᱨ ᱴᱷᱤᱠ ᱴᱷᱤᱠᱟᱹᱱ ᱵᱟᱹᱱᱩᱜᱼᱟ᱾ ᱚᱱᱛᱮ ᱢᱩᱨᱥᱤᱫᱟᱵᱟᱫᱽ, ᱵᱤᱨᱵᱷᱩᱢ, ᱚᱱᱟ ᱠᱚᱨᱮ ᱡᱟᱦᱟᱸ ᱥᱟᱶᱛᱟᱞ ᱜᱟᱰᱟ ᱯᱩᱠᱩᱨ, ᱥᱟᱶᱛᱟᱞ ᱯᱟᱹᱨᱥᱤ ᱡᱟᱭᱜᱟ ᱠᱚ, ᱱᱤᱛ ᱦᱚᱸ ᱚᱱᱟ ᱠᱚᱨᱮ ᱪᱟᱞᱟᱣ ᱞᱮᱱᱠᱷᱟᱱ, ᱚᱱᱟ ᱠᱚ ᱞᱩᱛᱩᱨ ᱟᱛᱮᱱ ᱞᱮᱠᱷᱟᱱ ᱡᱟᱹᱱᱤᱡ ᱠᱷᱟᱱ ᱩᱱᱠᱩ ᱦᱩᱞᱜᱟᱹᱨᱤᱭᱟᱹ ᱠᱚᱣᱟᱜ ᱟᱲᱟᱝ ᱟᱸᱡᱚᱢ ᱧᱟᱢᱚᱜᱼᱟ᱾ ᱚᱱᱟ ᱥᱤᱫᱩ ᱠᱟᱹᱱᱦᱩ ᱛᱟᱹᱠᱤᱱ ᱫᱚ ᱡᱟᱦᱟᱸ ᱞᱮᱠᱟ ᱛᱮᱜᱮ ᱩᱱᱠᱤᱱ ᱫᱚ ᱱᱩᱠᱤᱱ ᱟᱹᱫᱤᱵᱟᱹᱥᱤ ᱥᱮ ᱚᱱᱟ ᱞᱟᱛᱟᱨ ᱜᱟᱛᱟᱠ ᱦᱚᱲ ᱥᱚᱝᱜᱚᱴᱷᱤᱛ ᱠᱚ ᱞᱟᱹᱜᱤᱫ ᱠᱤᱱ ᱫᱚ ᱟᱹᱰᱤ, ᱟᱹᱰᱤ ᱠᱮᱴᱮᱡ ᱢᱚᱱᱮᱭᱟᱱ᱾ ᱩᱱ ᱥᱚᱢᱚᱭ ᱩᱱᱟᱹᱜ ᱴᱚᱴᱷᱟ ᱠᱚᱨᱮᱱ ᱥᱟᱱᱛᱟᱲ ᱠᱚ ᱪᱮᱠᱟᱛᱮ ᱚᱸᱰᱮ ᱠᱚ ᱪᱟᱞᱟᱣ ᱫᱟᱲᱮᱭᱟᱜ ᱛᱟᱦᱮᱱᱟ, ᱚᱱᱟ ᱫᱚ ᱛᱤᱱᱟᱹᱜ ᱢᱟᱱᱮ ᱢᱚᱱᱮ ᱡᱳᱨ ᱛᱟᱦᱮᱸ ᱞᱮᱱᱠᱷᱟᱱ, ᱛᱤᱱᱟᱹᱜ ᱢᱟᱱᱮ ᱞᱟᱧᱪᱷᱚᱱᱟ ᱜᱟᱧᱡᱚᱱᱟ ᱥᱮ ᱨᱮᱰᱮᱡ ᱨᱚᱰᱚᱡ ᱠᱚᱪᱞᱚᱱ ᱛᱟᱦᱮᱸ ᱞᱮᱱᱠᱷᱟᱱ ᱚᱱᱟ ᱥᱚᱢᱵᱷᱚᱵ ᱠᱟᱱᱟ᱾ ᱢᱤᱫᱴᱟᱝ ᱚᱥᱚᱢᱵᱷᱚᱵ ᱢᱤᱫᱴᱟᱝ ᱠᱚ ᱥᱚᱢᱵᱷᱚᱵ ᱟᱠᱟᱫᱟ ᱠᱚ᱾ ᱢᱟᱱᱮ ᱫᱚᱢᱮ ᱥᱤᱠᱷᱱᱟᱹᱛ ᱦᱚᱲ ᱠᱚ ᱛᱟᱦᱮᱸ ᱠᱟᱱᱟ ᱥᱮ ᱚᱞᱚᱜ ᱯᱟᱲᱦᱟᱣ ᱠᱚ ᱛᱟᱦᱮᱸ ᱠᱟᱱᱟ, ᱱᱚᱝᱠᱟ ᱦᱚᱸ ᱵᱟᱝ ᱠᱟᱱᱟ᱾ ᱩᱱ ᱥᱚᱢᱚᱭ ᱨᱮ ᱚᱱᱟ ᱵᱤᱫᱟᱹᱞ ᱨᱮᱦᱚᱸ ᱱᱚᱝᱠᱟᱱ ᱢᱤᱫᱴᱟᱝ, ᱡᱟᱦᱟᱸ ᱫᱚ ᱫᱷᱟᱹᱨᱛᱤ ᱫᱤᱥᱚᱢ ᱢᱤᱫᱴᱟᱝ ᱱᱚᱡᱤᱨ ᱛᱮᱭᱟᱨ ᱟᱠᱟᱱ ᱢᱤᱫᱴᱟᱝ ᱦᱩᱞ ᱠᱚ ᱠᱚᱨᱟᱣ ᱟᱠᱟᱫᱟ ᱠᱚ᱾ ᱦᱩᱞ ᱫᱚ ᱢᱤᱫᱴᱟᱝ ᱥᱚᱯᱟᱱ ᱥᱮ ᱢᱤᱫᱴᱟᱝ ᱠᱷᱩᱸᱴ ᱠᱟᱱᱟ, ᱜᱚᱨᱚᱵ ᱠᱟᱛᱮ ᱵᱚᱱ ᱞᱟᱹᱭ ᱫᱟᱲᱮᱭᱟᱜᱼᱟ᱾ ᱟᱨ ᱡᱟᱦᱟᱸ ᱨᱮᱜᱮ ᱵᱚᱱ ᱧᱮᱞ ᱟᱠᱟᱫᱟ, ᱡᱟᱦᱟᱸ ᱛᱤᱱᱟᱹᱜ ᱱᱤᱛ ᱦᱚᱸ ᱱᱩᱱᱟᱹᱜ ᱥᱮᱨᱢᱟ ᱛᱟᱭᱚᱢ ᱥᱤᱫᱩ ᱠᱟᱹᱱᱦᱩ ᱟᱛᱮ ᱥᱞᱳᱜᱟᱱ ᱟᱛᱮ ᱡᱚᱠᱷᱚᱱ ᱥᱤᱫᱩ ᱠᱟᱹᱱᱦᱩ ᱡᱤᱛᱠᱟᱹᱨ ᱠᱚ ᱞᱟᱹᱭ ᱞᱮᱠᱷᱟᱱ, ᱥᱟᱱᱛᱟᱲᱟᱜ ᱢᱟᱭᱟᱝ ᱫᱚ ᱱᱤᱛ ᱦᱚᱸ ᱥᱤᱨ ᱥᱤᱨᱟᱹᱜ ᱠᱟᱱ ᱜᱮᱭᱟ᱾ ᱱᱚᱣᱟ ᱫᱚ ᱟᱹᱰᱤ ᱜᱚᱨᱚᱵ ᱨᱮᱱᱟᱜ ᱠᱟᱛᱷᱟ ᱠᱟᱱ ᱜᱮᱭᱟ᱾ ᱥᱟᱱᱛᱟᱲ ᱦᱩᱞ ᱫᱚ ᱱᱤᱛᱚᱜ ᱦᱚᱸ ᱡᱤᱭᱟᱹᱲ ᱢᱮᱱᱟᱜ ᱟᱠᱟᱫ, ᱚᱱᱟ ᱡᱟᱹᱛᱤᱭᱟᱹᱨᱤ ᱥᱮᱱᱴᱤᱢᱮᱱᱴ ᱢᱤᱫᱴᱮᱱ ᱛᱮᱭᱟᱨ ᱫᱚᱦᱚ ᱟᱠᱟᱫᱟ ᱟᱨ ᱮ ᱡᱤᱭᱟᱹᱲ ᱫᱚᱦᱚ ᱟᱠᱟᱫᱟ᱾ ᱱᱤᱭᱟᱹ ᱜᱮ ᱡᱟᱹᱱᱤᱡ ᱱᱚᱣᱟ ᱨᱮᱱᱟᱜ ᱦᱩᱞ ᱨᱮᱱᱟᱜ ᱢᱟᱦᱟᱛᱛᱚ ᱫᱚ᱾ ᱢᱟᱦᱟᱛᱛᱚ ᱫᱚ ᱠᱟᱱᱟ᱾ ᱮᱠᱟᱞ᱾ ᱟᱫᱚ ᱮᱱᱟᱱᱟᱜ ᱦᱤᱸᱥ ᱨᱮ ᱱᱤᱭᱟᱹ ᱵᱚᱱ ᱜᱟᱞᱢᱟᱨᱟᱣ ᱞᱮᱫᱟ ᱡᱮ ᱱᱚᱝᱠᱟᱱᱟᱜ ᱟᱹᱫᱤᱵᱟᱹᱥᱤ ᱠᱚ ᱫᱟᱨᱟᱭ ᱛᱮ ᱡᱟᱦᱟᱸ ᱠᱚ ᱦᱩᱞ ᱫᱚ ᱦᱩᱭ ᱠᱟᱱ, ᱤᱱᱟᱹ ᱠᱚᱫᱚ ᱧᱮᱞ ᱟᱠᱟᱱᱟ ᱟᱹᱰᱤ ᱡᱚᱠᱷᱟᱡ ᱜᱮ, ᱟᱹᱰᱤ ᱴᱷᱮᱱ ᱜᱮ ᱱᱚᱣᱟ ᱠᱚᱫᱚ ᱫᱟᱹᱜᱟᱹᱣ ᱢᱟᱹᱨᱛᱮ ᱡᱩᱞ ᱟᱠᱟᱱ ᱛᱮ ᱛᱟᱭᱚᱢ ᱛᱮ ᱦᱟᱹᱥᱩᱲ ᱟᱠᱟᱱᱟ, ᱟᱹᱲᱤᱡ ᱟᱠᱟᱱᱟ᱾ ᱩᱱᱟᱹᱜ ᱵᱟᱹᱲᱛᱤ ᱫᱚ ᱚᱨᱥᱚᱝ ᱫᱚ ᱵᱟᱝ ᱯᱟᱲᱟᱣ ᱟᱠᱟᱱᱟ᱾ ᱟᱫᱚ ᱟᱹᱫᱤᱵᱟᱹᱥᱤ ᱠᱚ ᱦᱚᱛᱮᱛᱮ ᱡᱟᱦᱟᱸ ᱯᱷᱩᱨᱜᱟᱹᱞ ᱞᱟᱲᱟᱣᱱᱟ ᱠᱚ ᱦᱩᱭ ᱟᱠᱟᱱ ᱫᱚ, ᱱᱤᱭᱟᱹ ᱠᱚᱫᱚ ᱪᱮᱫ ᱞᱮᱠᱟ? ᱱᱤᱭᱟᱹ ᱠᱚᱨᱮ ᱫᱚ ᱮᱠᱷᱮᱱ ᱯᱷᱮᱞᱤᱭᱚᱨᱚᱜ ᱨᱮᱱᱟᱜ ᱠᱟᱹᱦᱱᱤ ᱜᱮ ᱢᱮᱱᱟᱜ ᱟᱠᱟᱫᱟ, ᱥᱮ ᱱᱤᱭᱟᱹ ᱠᱚ ᱫᱟᱨᱟᱭ ᱛᱮ ᱥᱟᱠᱥᱮᱥ ᱨᱮᱱᱟᱜ, ᱚᱨᱡᱚ ᱧᱟᱢ ᱟᱠᱟᱱ ᱨᱮᱱᱟᱜ ᱠᱟᱛᱷᱟ ᱠᱚ ᱢᱮᱱᱟᱜ ᱟᱠᱟᱫᱟ? ᱦᱟᱸᱥᱫᱟᱜ ᱜᱚᱢᱠᱮ᱾ ᱯᱷᱮᱞᱤᱭᱚᱨ ᱫᱚ ᱢᱮᱠᱥᱤᱢᱟᱢ ᱦᱩᱭ ᱟᱠᱟᱱ ᱨᱮᱦᱚᱸ, ᱢᱩᱞ ᱚᱠᱟ ᱡᱟᱭᱜᱟ ᱨᱮ ᱠᱚ ᱥᱚᱯᱷᱚᱞ ᱟᱠᱟᱱ ᱛᱟᱵᱚᱱᱟ ᱥᱮ ᱠᱚ ᱡᱤᱛᱠᱟᱹᱨ ᱟᱠᱟᱱ ᱛᱟᱵᱚᱱᱟ, ᱚᱱᱟ ᱫᱚ ᱵᱟᱨᱭᱟ ᱡᱟᱭᱜᱟ ᱵᱚᱱ ᱥᱟᱵ ᱨᱟᱠᱟᱵ ᱫᱟᱲᱮᱭᱟᱜᱼᱟ᱾ ᱯᱳᱭᱞᱳ ᱦᱩᱭᱩᱜ ᱠᱟᱱᱟ 1831 ᱥᱟᱞᱮ ᱨᱮ ᱚᱠᱟ ᱠᱚᱞᱦᱟᱱ ᱨᱮ ᱠᱚᱞ ᱠᱚ, ᱠᱚᱞ ᱵᱚᱞᱛᱮ ᱫᱚ ᱢᱩᱞᱚᱛᱚ ᱟᱵᱚ ᱠᱷᱮᱨᱣᱟᱞ ᱜᱟᱸᱛᱟᱠ ᱦᱚᱲ ᱜᱮᱵᱚᱱ ᱵᱩᱡᱩᱜᱼᱟ᱾ ᱟᱫᱚ ᱚᱱᱟ ᱠᱚᱞ ᱚᱠᱟ ᱡᱟᱭᱜᱟ ᱨᱮᱠᱚ ᱛᱟᱦᱮᱱ ᱛᱟᱦᱮᱸ, ᱚᱱᱟ ᱡᱟᱭᱜᱟ ᱜᱮ ᱠᱚᱞᱦᱟᱱ ᱫᱚ᱾ ᱟᱪᱪᱷᱟ᱾ ᱚᱱᱟ ᱫᱚ ᱱᱤᱛᱚᱜ ᱡᱷᱟᱲᱠᱷᱚᱸᱰ ᱨᱮ ᱯᱟᱲᱟᱣ ᱟᱠᱟᱱᱟ᱾ ᱟᱫᱚ ᱠᱚᱞᱦᱟᱱ ᱨᱮ ᱵᱤᱸᱫᱽᱨᱟᱹᱭ ᱢᱟᱱᱠᱤ ᱛᱤᱠᱤᱱ ᱠᱤᱱ ᱡᱚᱠᱷᱚᱱ ᱠᱤᱱ ᱤᱭᱟᱹ ᱠᱮᱜᱼᱟ, ᱚᱱᱟ ᱠᱤᱱ ᱵᱤᱫᱽᱫᱨᱳᱦᱚ ᱠᱮᱜᱼᱟ, ᱠᱚᱞ ᱞᱟᱲᱟᱣᱱᱟ, ᱚᱱᱟ ᱞᱟᱲᱟᱣᱱᱟ ᱠᱚ ᱫᱟᱵᱟᱣ ᱠᱮᱜᱼᱟ ᱤᱝᱨᱮᱡᱽ᱾ ᱟᱫᱚ ᱚᱸᱰᱮ ᱢᱤᱫᱴᱟᱝ ᱡᱤᱱᱤᱥ ᱦᱩᱭᱱᱟ, ᱯᱨᱚᱛᱷᱚᱢ ᱟᱵᱚ ᱡᱩᱫᱤᱭᱳ ᱵᱚᱱ ᱞᱟᱹᱭᱮᱫ ᱜᱮᱭᱟ ᱡᱮ ᱥᱟᱱᱛᱟᱲ ᱜᱮ ᱯᱩᱭᱞᱩ ᱢᱤᱫᱴᱟᱝ ᱡᱩᱫᱟᱹ ᱡᱮᱞᱟ ᱠᱚ ᱧᱟᱢ ᱠᱮᱜᱼᱟ, ᱚᱠᱟ ᱥᱟᱱᱛᱟᱲ ᱯᱚᱨᱜᱟᱱᱟ, ᱚᱱᱟ ᱞᱟᱦᱟ ᱨᱮᱦᱚᱸ ᱠᱤᱱᱛᱩ ᱠᱚᱞ ᱠᱚᱣᱟᱜ ᱞᱟᱲᱟᱣᱱᱟ ᱛᱟᱞᱟᱛᱮ ᱢᱤᱫᱴᱟᱝ ᱥᱟᱣᱩᱛᱷ ᱳᱭᱮᱥᱴᱟᱨᱱ ᱯᱷᱨᱚᱱᱴᱤᱭᱟᱨ ᱮᱡᱮᱱᱥᱤ ᱢᱤᱫᱴᱟᱝ ᱟᱞᱟᱫᱟ ᱴᱚᱴᱷᱟ ᱛᱮᱭᱟᱨ ᱞᱮᱱᱟ᱾ ᱟᱪᱪᱷᱟ, ᱟᱨ ᱛᱤᱱᱟᱹᱜ ᱥᱟᱞ ᱠᱚᱛᱮ? ᱚᱱᱟ ᱫᱚ 1833 ᱥᱟᱞ ᱨᱮ ᱛᱮᱭᱟᱨ ᱞᱮᱱᱟ᱾ ᱥᱟᱱᱛᱟᱲ ᱦᱩᱞ ᱠᱷᱚᱱ ᱦᱚᱸ ᱢᱟᱲᱟᱝ᱾ ᱦᱩᱞ ᱞᱟᱦᱟᱨᱮ᱾ ᱥᱟᱱᱛᱟᱲ ᱦᱩᱞ ᱞᱟᱦᱟᱨᱮ ᱮᱵᱚᱝ ᱥᱟᱱᱛᱟᱲ ᱯᱚᱨᱜᱟᱱᱟ ᱚᱠᱟ ᱡᱮᱞᱟ ᱛᱮᱭᱟᱨ ᱨᱮᱱᱟᱜ ᱚᱠᱟ ᱰᱷᱟᱸᱪᱟ ᱛᱮᱭᱟᱨ ᱟᱠᱟᱱᱟ, ᱚᱱᱟ ᱫᱚ ᱢᱩᱞᱚᱛᱚ ᱦᱟᱱᱟ ᱡᱟᱭᱜᱟ ᱠᱷᱚᱱ ᱜᱮᱠᱚ ᱟᱹᱜᱩ ᱟᱠᱟᱫᱟ ᱤᱝᱨᱮᱡᱽ ᱠᱚ᱾ ᱟᱪᱪᱷᱟ᱾ ᱢᱟᱱᱮ 1833 ᱥᱟᱞ ᱨᱮ ᱚᱠᱟ ᱥᱟᱣᱩᱛᱷ ᱳᱭᱮᱥᱴᱟᱨᱱ ᱯᱷᱨᱚᱱᱴᱤᱭᱟᱨ ᱮᱡᱮᱱᱥᱤ ᱛᱮᱭᱟᱨ ᱮᱱᱟ, ᱚᱸᱰᱮᱱᱟᱜ ᱱᱤᱭᱚᱢᱟᱵᱚᱞᱤ ᱜᱮ ᱱᱟᱰᱮ ᱦᱚᱸᱠᱚ ᱞᱟᱹᱜᱩ ᱟᱠᱟᱫᱼᱟ᱾ ᱢᱟᱱᱮ ᱵᱟᱨᱭᱟ ᱞᱟᱹᱭ ᱜᱟᱱᱚᱜᱼᱟ, ᱱᱚᱰᱮ ᱡᱮᱢᱚᱱ ᱚᱱᱟ ᱦᱩᱭᱱᱟ, ᱞᱟᱹᱭ ᱜᱟᱱᱚᱜᱼᱟ ᱵᱟᱨᱭᱟ ᱮᱠᱴ ᱛᱮᱭᱟᱨ ᱮᱱᱟ, ᱥᱟᱱᱛᱟᱲ ᱯᱚᱨᱜᱟᱱᱟ ᱴᱮᱱᱟᱱᱥᱤ ᱮᱠᱴ ᱢᱤᱫᱴᱮᱱ, ᱟᱨ ᱢᱤᱫᱴᱮᱱ ᱛᱮᱭᱟᱨ ᱮᱱᱟ ᱛᱟᱭᱚᱢ ᱫᱟᱨᱟᱢ ᱨᱮ ᱚᱠᱟ ᱦᱩᱭᱱᱟ ᱪᱷᱳᱴᱱᱟᱜᱽᱯᱩᱨ ᱴᱮᱱᱟᱱᱥᱤ ᱮᱠᱴ᱾ ᱟᱹᱫᱤᱵᱟᱹᱥᱤ ᱠᱚᱣᱟᱜ ᱞᱟᱲᱟᱣᱱᱟ ᱛᱟᱞᱟᱛᱮ ᱱᱚᱣᱟ ᱠᱤᱱ ᱵᱟᱨᱭᱟ ᱢᱤᱫᱴᱟᱝ ᱟᱹᱭᱫᱟᱹᱨ ᱵᱚᱱ ᱧᱟᱢ ᱠᱟᱣᱱᱟ ᱟᱵᱚ ᱞᱮᱠᱟᱛᱮ᱾ ᱱᱚᱣᱟ ᱜᱮ ᱦᱩᱭᱩᱜ ᱠᱟᱱᱟ ᱢᱟᱨᱟᱝ ᱥᱟᱠᱥᱮᱥ ᱫᱚ, ᱥᱮ ᱜᱚᱢᱠᱮ ᱪᱮᱫ? ᱦᱳᱭ, ᱟᱫᱚ ᱠᱟᱹᱢᱤ ᱞᱮᱠᱷᱟᱱ ᱚᱨᱡᱚ ᱫᱚ ᱧᱟᱢᱚᱜ ᱜᱮᱭᱟ᱾ ᱱᱩᱠᱩ ᱡᱮ ᱫᱷᱟᱹᱨᱛᱤ ᱫᱤᱥᱚᱢ ᱨᱮ ᱡᱟᱦᱟᱸᱭ ᱵᱤᱨ ᱫᱤᱥᱚᱢ, ᱵᱤᱨ ᱜᱟᱡᱟᱲ ᱠᱚᱨᱮ ᱡᱟᱦᱟᱸᱭ ᱠᱚ ᱛᱟᱦᱮᱸ ᱠᱟᱱᱟ, ᱩᱱᱠᱩ ᱫᱚ ᱡᱟᱦᱟᱸᱭ ᱛᱚᱛᱷᱟᱠᱚᱛᱷᱤᱛ ᱡᱟᱦᱟᱸ ᱥᱚᱥᱚᱱᱚᱜ ᱢᱟᱹᱱᱢᱤ, ᱩᱱᱠᱩ ᱫᱚ ᱱᱩᱠᱩ ᱫᱚ ᱵᱟᱠᱚ ᱩᱨᱩᱢ ᱠᱚ ᱛᱟᱦᱮᱸᱫ᱾ ᱱᱩᱠᱩᱣᱟᱜ ᱞᱟᱠᱪᱟᱨ ᱦᱮᱱᱟᱜ ᱛᱟᱠᱚᱣᱟ, ᱱᱩᱠᱩᱣᱟᱜ ᱠᱟᱞᱪᱟᱨ ᱦᱮᱱᱟᱜ ᱛᱟᱠᱚᱣᱟ, ᱱᱩᱠᱩᱣᱟᱜ ᱟᱠᱚᱣᱟᱜ ᱡᱤᱭᱚᱱ ᱫᱷᱟᱨᱟ ᱦᱮᱱᱟᱜ ᱛᱟᱠᱚᱣᱟ, ᱩᱱᱠᱩ ᱫᱚ ᱠᱤᱱᱛᱩ ᱵᱟᱠᱚ ᱵᱟᱲᱟᱭ ᱛᱟᱦᱮᱱᱟ, ᱵᱟᱲᱟᱭ ᱨᱮᱱᱟᱜ ᱵᱟᱠᱚ ᱠᱩᱨᱩᱢᱩᱴᱩᱭᱮᱫ ᱛᱟᱦᱮᱱᱟ᱾ ᱠᱤᱱᱛᱩ ᱡᱚᱠᱷᱚᱱ ᱜᱮ ᱥᱟᱱᱛᱟᱲ ᱦᱩᱞ ᱥᱮ ᱟᱹᱫᱤᱵᱟᱹᱥᱤ ᱦᱩᱞ ᱠᱚ ᱦᱩᱭᱱᱟ, ᱩᱱ ᱯᱚᱨᱮ ᱠᱷᱚᱱ ᱠᱤᱱᱛᱩ ᱡᱳᱛᱫᱟᱨ, ᱡᱚᱢᱤᱫᱟᱨ ᱥᱮ ᱱᱩᱠᱩ ᱡᱟᱦᱟᱸᱭ ᱠᱳᱢᱯᱟᱱᱤ, ᱤᱝᱨᱮᱡᱽ, ᱵᱨᱤᱴᱤᱥ ᱥᱚᱨᱠᱟᱨ ᱠᱚ, ᱱᱩᱠᱩ ᱠᱤᱱᱛᱩ ᱩᱱᱠᱩ ᱪᱮᱛᱟᱱ ᱵᱟᱲᱟᱭ ᱨᱮᱱᱟᱜ ᱢᱤᱫᱴᱟᱝ ᱠᱩᱨᱩᱢᱩᱴᱩ ᱫᱚ ᱠᱤᱱᱛᱩ ᱡᱟᱹᱥᱛᱤᱭᱮᱱ ᱛᱟᱠᱚᱣᱟ᱾ ᱱᱩᱠᱩ ᱢᱚᱫᱽᱫᱷᱮ ᱪᱮᱫ ᱢᱮᱱᱟᱜᱼᱟ? ᱪᱮᱫ ᱢᱮᱱᱟᱜᱼᱟ ᱱᱩᱠᱩᱣᱟᱜ? ᱟᱫᱚ ᱚᱱᱟ ᱛᱟᱞᱟ ᱛᱮᱜᱮ ᱩᱱᱠᱩ ᱵᱟᱹᱭ ᱵᱟᱹᱭᱛᱮ ᱩᱱᱠᱩᱣᱟᱜ ᱨᱚᱲ, ᱩᱱᱠᱩᱣᱟᱜ ᱠᱟᱞᱪᱟᱨ, ᱩᱱᱠᱩᱣᱟᱜ ᱵᱚᱸᱜᱟ ᱵᱩᱨᱩ ᱠᱤᱱᱛᱩ ᱵᱟᱹᱭ ᱵᱟᱹᱭᱛᱮ ᱚᱱᱟ ᱠᱚᱦᱚᱸ ᱟᱹᱫᱤᱵᱟᱹᱥᱤ ᱡᱤᱭᱚᱱ ᱫᱷᱟᱨᱟ ᱦᱚᱸ ᱢᱤᱫᱴᱮᱱ ᱪᱟᱨᱪᱟ ᱨᱮᱱᱟᱜ ᱥᱟᱛᱟᱢ ᱵᱮᱱᱟᱣ ᱵᱟᱹᱭ ᱵᱟᱹᱭᱛᱮ᱾ ᱡᱟᱦᱟᱸ ᱢᱮᱱ ᱥᱴᱨᱤᱢ, ᱡᱟᱦᱟᱸ ᱤᱱᱟᱹ ᱢᱮᱱ ᱥᱴᱨᱤᱢ ᱨᱮ ᱱᱩᱠᱩ ᱦᱚᱸ ᱢᱤᱫᱴᱮᱱ ᱥᱟᱛᱟᱢ ᱠᱚ ᱵᱮᱱᱟᱣ ᱮᱫᱟ᱾ ᱵᱮᱱᱟᱣ ᱠᱮᱫᱟ ᱡᱮ ᱱᱩᱠᱩ ᱛᱟᱞᱟ ᱨᱮᱦᱚᱸ ᱟᱹᱰᱤ ᱠᱤᱪᱷᱩ ᱢᱮᱱᱟᱜᱼᱟ ᱱᱩᱠᱩᱣᱟᱜ᱾ ᱞᱟᱹᱭ ᱜᱟᱱᱚᱜᱼᱟ ᱮᱱᱛᱷᱨᱳᱯᱳᱞᱚᱡᱤ ᱨᱮᱱᱟᱜ ᱢᱤᱫᱴᱮᱱ ᱪᱟᱨᱪᱟ ᱥᱮᱴᱮᱨ ᱮᱱᱟ᱾ ᱠᱟᱹᱱᱦᱟᱹᱭᱞᱟᱞ ᱜᱚᱢᱠᱮ, ᱱᱤᱛᱚᱜ ᱫᱚᱵᱚᱱ ᱞᱟᱹᱭᱟ ᱱᱚᱜᱼᱚᱭ ᱥᱤᱯᱟᱦᱤ ᱵᱤᱫᱽᱫᱨᱳᱦᱚ ᱛᱟᱭᱚᱢ, ᱥᱤᱯᱟᱦᱤ ᱵᱤᱫᱽᱫᱨᱳᱦᱚ ᱦᱩᱭᱮᱱ ᱛᱟᱭᱚᱢ ᱵᱟᱹᱭ ᱵᱟᱹᱭ ᱛᱮ ᱛᱚ ᱱᱚᱣᱟ ᱞᱟᱲᱟᱣᱱᱟ ᱠᱚᱨᱮᱱᱟᱜ ᱡᱟᱦᱟᱸ ᱪᱟᱹᱨᱤᱛ ᱛᱟᱦᱮᱸ ᱠᱟᱱ, ᱤᱱᱟᱹ ᱵᱚᱫᱚᱞ ᱤᱫᱤᱭᱮᱱᱟ᱾ ᱡᱟᱹᱛᱤᱭᱚᱛᱟᱵᱟᱫᱤ ᱡᱟᱦᱟᱸ ᱠᱚᱱᱥᱮᱯᱴ, ᱤᱱᱟᱹ ᱛᱮᱭᱟᱨ ᱮᱱᱟ᱾ ᱟᱹᱫᱤᱵᱟᱹᱥᱤ ᱠᱚᱦᱚᱸ ᱱᱤᱭᱟᱹ ᱠᱚᱨᱮ ᱵᱟᱹᱭ ᱵᱟᱹᱭ ᱛᱮᱠᱚ ᱥᱮᱞᱮᱫ ᱤᱫᱤᱭᱮᱱᱟ᱾ ᱟᱫᱚ ᱱᱚᱜᱼᱚ ᱱᱚᱣᱟ ᱡᱟᱦᱟᱸ ᱱᱮᱥᱱᱟᱞᱤᱥᱴ ᱢᱩᱵᱷᱢᱮᱱᱴ ᱟᱨ ᱵᱟᱝ ᱡᱟᱹᱛᱤᱭᱚᱛᱟᱵᱟᱫᱤ ᱟᱱᱫᱳᱞᱚᱱ ᱵᱚᱱ ᱞᱟᱹᱭᱮᱫ ᱫᱚ, ᱱᱤᱭᱟᱹ ᱠᱚᱨᱮ ᱟᱵᱚ ᱟᱹᱫᱤᱵᱟᱹᱥᱤ ᱠᱚᱣᱟᱜ ᱥᱮᱱᱮᱞᱮᱫ ᱚᱠᱟ ᱞᱮᱠᱟ ᱛᱟᱦᱮᱸ ᱠᱟᱱᱟ? ᱦᱮᱸ, ᱱᱟᱯᱟᱭ ᱜᱮ ᱛᱟᱦᱮᱸ ᱠᱟᱱᱟ᱾ ᱮᱵᱚᱝ ᱟᱹᱰᱤ ᱠᱟᱡᱟᱠ ᱥᱟᱺᱦᱤᱡ ᱜᱮ ᱞᱟᱹᱭ ᱞᱮᱠᱷᱟᱱ ᱫᱚ ᱦᱚᱭᱛᱳ ᱵᱟᱝ ᱵᱟᱹᱲᱛᱤᱜᱼᱟ᱾ ᱛᱚ ᱱᱤᱭᱟᱹ ᱛᱟᱭᱚᱢ 1857 ᱥᱟᱞᱮ ᱛᱟᱭᱚᱢ ᱚᱠᱟ ᱠᱚ ᱞᱟᱲᱟᱣᱱᱟ ᱵᱷᱟᱨᱚᱛ ᱨᱮᱱᱟᱜ ᱯᱷᱩᱨᱜᱟᱹᱞ ᱞᱟᱲᱟᱣᱱᱟ ᱨᱮ ᱢᱮᱱᱟᱜᱼᱟ᱾ ᱯᱳᱭᱞᱳ ᱨᱮᱵᱚᱱ ᱞᱟᱹᱭᱟ ᱟᱵᱚ ᱥᱟᱱᱛᱟᱲ ᱦᱚᱲ ᱠᱚᱣᱟᱜ 1871-72 ᱥᱟᱞ ᱨᱮ ᱠᱷᱮᱨᱣᱟᱞ ᱞᱟᱲᱟᱣ᱾ ᱟᱪᱪᱷᱟ᱾ ᱚᱱᱟ ᱫᱚ ᱠᱟᱹᱨᱩ ᱢᱟᱹᱡᱷᱤ, ᱫᱩᱵᱤᱭᱟᱹ ᱜᱚᱸᱥᱟᱭ, ᱵᱷᱟᱜᱽᱵᱤᱛ ᱢᱟᱹᱡᱷᱤ ᱮᱢᱟᱱ ᱠᱚ᱾ ᱚᱱᱟ ᱫᱚ ᱦᱩᱭᱩᱜ ᱠᱟᱱᱟ ᱫᱷᱚᱨᱚᱢᱟᱨᱤᱭᱟᱹ ᱞᱟᱲᱟᱣ, ᱫᱷᱚᱨᱚᱢ ᱨᱩᱯ ᱛᱮ ᱨᱟᱡᱟᱨᱤᱭᱟᱹ ᱞᱟᱲᱟᱣᱱᱟ ᱛᱟᱦᱮᱸ ᱠᱟᱱᱟ᱾ ᱟᱪᱪᱷᱟ᱾ ᱚᱱᱟ ᱦᱩᱞ ᱥᱚᱢᱚᱭ ᱚᱠᱟ ᱤᱱᱠᱚᱢᱯᱞᱤᱴ ᱛᱟᱦᱮᱸ ᱠᱟᱱᱟ, ᱚᱠᱟ ᱪᱟᱦᱟᱣᱱᱟ ᱛᱟᱦᱮᱸ ᱠᱟᱱ ᱛᱟᱵᱚᱱᱟ ᱟᱹᱫᱤᱵᱟᱹᱥᱤ ᱦᱚᱲ ᱠᱚᱣᱟᱜ ᱥᱮ ᱥᱟᱱᱛᱟᱲ ᱠᱚᱣᱟᱜ, ᱡᱮ ᱚᱠᱟ ᱠᱚ ᱵᱟᱵᱚᱱ ᱦᱟᱢᱮᱴ ᱫᱟᱲᱮ ᱟᱠᱟᱫᱟ, ᱚᱱᱟ ᱧᱟᱢ ᱨᱩᱣᱟᱹᱲ ᱞᱟᱹᱜᱤᱫ ᱛᱮᱜᱮ ᱱᱚᱣᱟ ᱞᱟᱲᱟᱣᱱᱟ ᱫᱚ ᱛᱟᱦᱮᱸ ᱠᱟᱱᱟ, ᱫᱷᱚᱨᱚᱢ ᱨᱩᱯ ᱛᱮ ᱛᱟᱦᱮᱸ ᱠᱟᱱᱟ᱾ ᱟᱪᱪᱷᱟ, ᱥᱩᱫᱷᱟᱹᱨᱚᱜ ᱨᱮᱱᱟᱜ ᱥᱩᱫᱷᱟᱹᱨᱚᱜ ᱨᱮᱱᱟᱜ᱾ ᱮᱵᱚᱝ ᱪᱮᱫᱟᱜ ᱵᱟᱵᱚᱱ ᱧᱟᱢ ᱟᱠᱟᱫ, ᱩᱱ ᱡᱚᱠᱷᱟᱜ ᱱᱩᱠᱩ ᱫᱷᱚᱨᱚᱢ ᱜᱩᱨᱩ ᱠᱚᱠᱚ ᱵᱮᱠᱠᱷᱟ ᱠᱮᱜᱼᱟ ᱡᱮ ᱠᱤᱪᱷᱩ ᱠᱷᱟᱢᱛᱤ ᱛᱟᱦᱮᱸ ᱠᱟᱱ ᱛᱟᱵᱚᱱᱟ, ᱚᱱᱟᱛᱮ ᱱᱟᱣᱟ ᱠᱟᱛᱮ ᱫᱮᱵᱟ ᱥᱮᱵᱟ ᱠᱟᱛᱮ, ᱵᱚᱸᱜᱟ ᱵᱩᱨᱩ ᱫᱮᱵᱟ ᱥᱮᱵᱟ ᱠᱟᱛᱮ ᱟᱵᱚ ᱥᱮᱫᱟᱭ ᱨᱮᱱᱟᱜ ᱵᱮᱛᱟ ᱵᱮᱛᱮᱫ ᱧᱟᱢ ᱨᱩᱣᱟᱹᱲ ᱞᱟᱹᱜᱤᱫ ᱛᱮᱠᱚ ᱠᱩᱨᱩᱢᱩᱴᱩ ᱞᱮᱫᱟ ᱥᱮ ᱠᱤᱨᱭᱟᱹ ᱠᱚ ᱟᱛᱟᱝ ᱞᱮᱫᱟ ᱱᱚᱣᱟ 1871-72 ᱥᱟᱞ ᱨᱮᱱᱟᱜ ᱠᱷᱮᱨᱣᱟᱞ ᱞᱟᱲᱟᱣᱱᱟ ᱨᱮ᱾ ᱤᱱᱟᱹ ᱛᱟᱭᱚᱢ? ᱤᱱᱟᱹ ᱛᱟᱭᱚᱢ 1887 ᱥᱟᱞ ᱨᱮ ᱢᱩᱰᱟᱹ ᱠᱚᱣᱟᱜ ᱥᱚᱨᱫᱟᱨᱤ ᱞᱟᱲᱟᱣᱱᱟ᱾ 1899 ᱥᱟᱞ ᱨᱮ ᱵᱤᱨᱥᱟ ᱢᱩᱰᱟᱹ ᱞᱟᱲᱟᱣᱱᱟ, ᱱᱚᱣᱟ ᱩᱞᱜᱩᱞᱟᱱ ᱢᱟ ᱡᱚᱛᱚ ᱜᱮᱵᱚᱱ ᱵᱟᱲᱟᱭᱟ᱾ ᱡᱚᱛᱚ ᱜᱮᱵᱚᱱ ᱵᱟᱲᱟᱭᱟ, ᱦᱳᱭ᱾ ᱱᱚᱣᱟ ᱚᱠᱛᱚ ᱨᱮᱜᱮ ᱚᱱᱫᱷᱨᱚ ᱯᱨᱚᱫᱮᱥ ᱨᱮ ᱟᱹᱫᱤᱵᱟᱹᱥᱤ ᱦᱚᱲ ᱠᱚᱣᱟᱜ ᱞᱟᱲᱟᱣᱱᱟ, ᱩᱲᱤᱥᱥᱟ ᱠᱮᱣᱚᱱᱡᱷᱚᱨ ᱨᱤᱱ ᱵᱷᱩᱭᱟᱹ ᱡᱩᱣᱟᱹᱱ ᱠᱚᱣᱟᱜ ᱞᱟᱲᱟᱣᱱᱟ, ᱟᱥᱟᱢ, ᱚᱨᱩᱱᱟᱪᱚᱞ ᱯᱨᱚᱫᱮᱥ, ᱱᱟᱜᱟᱞᱮᱱᱰ, ᱢᱚᱱᱤᱯᱩᱨ, ᱢᱮᱜᱷᱟᱞᱚᱭ, ᱢᱤᱡᱳᱨᱟᱢ, ᱛᱨᱤᱯᱩᱨᱟ ᱨᱤᱱ ᱟᱹᱫᱤᱵᱟᱹᱥᱤ ᱠᱚᱣᱟᱜ ᱞᱟᱲᱟᱣᱱᱟ᱾ 1920 ᱥᱟᱞᱮ ᱨᱮ ᱜᱟᱱᱫᱷᱤᱡᱤ ᱟᱹᱭᱩᱨ ᱛᱮ ᱚᱠᱟ ᱚᱦᱤᱝᱥᱚ ᱚᱥᱚᱦᱚᱡᱳᱜᱽ ᱟᱱᱫᱳᱞᱚᱱ ᱦᱩᱭ ᱞᱮᱱᱟ, ᱩᱱ ᱡᱚᱠᱷᱟᱜ ᱢᱩᱞᱚᱛᱚ ᱦᱟᱡᱟᱨᱤᱵᱟᱜᱽ ᱨᱮᱭᱟᱜ ᱚᱠᱟ ᱜᱩᱢᱤᱭᱟᱹ ᱛᱷᱟᱱᱟ ᱛᱟᱦᱮᱸ ᱠᱟᱱᱟ ᱟᱨ ᱯᱚᱨᱮᱥᱱᱟᱛᱷ ᱵᱩᱨᱩ ᱴᱚᱴᱷᱟ ᱨᱤᱱ ᱥᱟᱱᱛᱟᱲ ᱠᱚ ᱟᱹᱰᱤ ᱠᱟᱡᱟᱠ ᱠᱚ ᱥᱮᱞᱮᱫ ᱞᱮᱱ ᱛᱟᱦᱮᱸᱫ᱾ 1914 ᱥᱟᱞᱮ ᱨᱮ ᱚᱠᱟ ᱴᱟᱱᱟ ᱵᱷᱚᱜᱚᱛ ᱞᱟᱲᱟᱣᱱᱟ, ᱡᱟᱛᱨᱟ ᱵᱷᱚᱜᱚᱛᱟᱜ ᱟᱹᱭᱩᱨ ᱛᱮ ᱚᱠᱟ ᱦᱩᱭ ᱞᱮᱱᱟ, ᱚᱱᱟᱨᱮ ᱥᱮᱞᱮᱫ ᱞᱮᱱᱟ ᱠᱚ᱾ 1930 ᱥᱟᱞ ᱨᱮ ᱜᱟᱱᱫᱷᱤᱡᱤᱭᱟᱜ ᱫᱮᱞᱟᱛᱮ ᱚᱠᱟ ᱟᱭᱤᱱ ᱚᱢᱟᱱᱛᱤ ᱞᱟᱲᱟᱣᱱᱟ ᱦᱩᱭ ᱞᱮᱱᱟ, ᱚᱱᱟᱨᱮ ᱡᱤᱛᱩ ᱢᱩᱨᱢᱩ, ᱚᱨᱡᱩᱱ ᱢᱩᱨᱢᱩ ᱛᱤᱠᱤᱱᱟᱜ ᱧᱩᱛᱩᱢ ᱢᱟ ᱩᱭᱦᱟᱹᱨ ᱦᱤᱡᱩᱜ ᱜᱮᱭᱟ᱾ ᱟᱨ ᱢᱤᱫᱴᱟᱝ ᱱᱟᱣᱟ ᱡᱤᱱᱤᱥ, ᱚᱠᱟ ᱱᱟᱣᱟ ᱥᱟᱛᱟᱢ ᱞᱮᱠᱟᱛᱮ ᱚᱱᱟ ᱫᱚ ᱩᱫᱩᱜ ᱞᱟᱹᱠᱛᱤ ᱢᱮᱱᱟᱜᱼᱟ, ᱱᱟᱜᱟᱢ ᱨᱮ ᱠᱷᱩᱵ ᱮᱠᱴᱟ ᱵᱟᱝ ᱪᱟᱨᱪᱟᱣ ᱟᱠᱟᱱᱟ᱾ ᱠᱷᱚᱸᱫᱽᱨᱚᱸᱫᱽ ᱠᱟᱛᱮ ᱧᱟᱢ ᱟᱠᱟᱱᱟ ᱡᱮ ᱡᱚᱠᱷᱚᱱ ᱜᱟᱱᱫᱷᱤᱡᱤ ᱥᱟᱶ ᱮᱯᱮᱨᱦᱮᱸᱰᱮᱡ ᱦᱩᱭᱮᱱ ᱛᱟᱭᱟ ᱥᱩᱵᱷᱟᱥ ᱪᱚᱱᱫᱨᱚ ᱵᱚᱥᱩᱣᱟᱜ, ᱩᱱᱤ ᱢᱟ ᱡᱟᱹᱛᱤᱭᱟᱹᱨᱤ ᱥᱚᱵᱷᱟᱯᱚᱛᱤ, ᱠᱚᱝᱜᱨᱮᱥ ᱨᱤᱱᱤᱡ ᱡᱟᱹᱛᱤᱭᱟᱹᱨᱤ ᱥᱚᱵᱷᱟᱯᱚᱛᱤ ᱞᱮᱠᱟᱛᱮ ᱛᱤᱸᱜᱩ ᱞᱮᱱᱟᱭ ᱛᱚ, ᱫᱟᱲᱮ ᱦᱚᱸᱭ ᱫᱟᱲᱮ ᱞᱮᱱᱟ᱾ ᱟᱫᱚ ᱩᱱᱤ ᱠᱤᱱᱛᱩ ᱱᱩᱱᱤ ᱠᱚ ᱱᱚᱱ ᱠᱳᱚᱯᱟᱨᱮᱥᱚᱱ ᱠᱮᱫᱮ ᱛᱮ ᱟᱫᱚ ᱩᱱᱤ ᱫᱚ ᱚᱱᱟ ᱦᱩᱫᱟᱹ ᱫᱚᱭ ᱟᱲᱟᱜ ᱜᱤᱰᱤ ᱠᱟᱫᱟᱭ᱾ ᱟᱫᱚ ᱩᱱᱤ ᱟᱞᱟᱫᱟ ᱵᱷᱟᱵᱽ ᱛᱮ ᱢᱤᱫᱴᱟᱝ ᱨᱟᱡᱽᱟᱹᱨᱤᱭᱟᱱ ᱜᱟᱶᱛᱟᱭ ᱛᱮᱭᱟᱨ ᱠᱮᱜᱼᱟ, ᱚᱠᱟ ᱫᱚ ᱯᱷᱚᱨᱣᱟᱨᱰ ᱵᱞᱚᱠ᱾ ᱯᱷᱚᱨᱣᱟᱨᱰ ᱵᱞᱚᱠ ᱡᱚᱠᱷᱚᱱᱮ ᱛᱮᱭᱟᱨ ᱠᱮᱜᱼᱟ, ᱩᱱᱤ ᱵᱤᱵᱷᱤᱱᱱᱚ ᱡᱟᱭᱜᱟ ᱨᱮ, ᱟᱥᱚᱠᱟᱭᱛᱮ ᱵᱤᱦᱟᱨ ᱨᱮ ᱩᱱ ᱡᱚᱠᱷᱟ, ᱡᱮ ᱮᱱᱴᱤ ᱠᱚᱢᱯᱨᱳᱢᱟᱭᱤᱡᱽ ᱠᱚᱱᱯᱷᱟᱨᱮᱱᱥ ᱵᱚᱞᱮ ᱢᱤᱫᱴᱟᱝ ᱡᱚᱢᱮᱞᱟᱭ ᱦᱚᱦᱚ ᱞᱮᱫᱟ, ᱚᱠᱟᱨᱮ? ᱨᱟᱢᱜᱚᱲ ᱨᱮ᱾ ᱩᱱ ᱡᱚᱠᱷᱟ ᱧᱟᱯᱟᱢ ᱦᱩᱭᱮᱱᱟ ᱚᱠᱚᱭ ᱥᱟᱞᱟᱜ? ᱢᱟᱨᱟᱝ ᱜᱚᱢᱠᱮ ᱡᱚᱭᱯᱟᱞ ᱥᱤᱝ ᱥᱟᱞᱟᱜ᱾ ᱢᱟᱨᱟᱝ ᱜᱚᱢᱠᱮ ᱡᱚᱭᱯᱟᱞ ᱥᱤᱝ ᱤᱱᱟᱹ ᱚᱠᱛᱚ ᱨᱮᱜᱮ ᱡᱷᱟᱲᱠᱷᱚᱸᱰ ᱞᱟᱲᱟᱣᱱᱟ ᱠᱷᱟᱹᱛᱤᱨ ᱥᱩᱵᱷᱟᱥ ᱵᱟᱹᱵᱩ ᱴᱷᱮᱱ ᱦᱮᱡ ᱮᱱᱟ ᱱᱚᱰᱮ, ᱮᱞᱜᱤᱱ ᱨᱳᱰ ᱮ ᱦᱮᱡ ᱮᱱᱟ᱾ ᱟᱫᱚ ᱩᱱ ᱡᱚᱠᱷᱟ ᱠᱤᱱ ᱨᱚᱯᱚᱲ ᱠᱟᱱᱟ, ᱩᱱ ᱡᱚᱠᱷᱟ ᱟᱫᱚ ᱢᱮᱛᱟᱭ ᱠᱟᱱᱟ, ᱱᱤᱛᱚᱜ ᱡᱟᱹᱛᱤᱭᱟᱹᱨᱤ ᱞᱟᱲᱟᱣᱱᱟ ᱨᱮ ᱟᱢᱟᱜ ᱥᱮᱞᱮᱫ ᱮᱠᱟᱞ ᱞᱟᱹᱠᱛᱤ ᱠᱟᱱᱟ, ᱟᱢ ᱟᱹᱫᱤᱵᱟᱹᱥᱤ ᱦᱚᱲ ᱠᱚ ᱮᱠᱟᱞ ᱡᱟᱹᱛᱤᱭᱟᱹᱨᱤ ᱞᱟᱲᱟᱣᱱᱟᱢ ᱫᱚᱦᱚ ᱠᱚᱣᱟ᱾ ᱚᱸᱰᱮ ᱩᱱᱤ ᱫᱟᱭᱤᱛᱛᱚᱭ ᱮᱢᱟᱫᱮ ᱛᱟᱦᱮᱸᱫ ᱡᱮ ᱨᱟᱢᱜᱚᱲ ᱨᱮ ᱟᱢ ᱟᱹᱫᱤᱵᱟᱹᱥᱤ ᱦᱚᱲ ᱥᱮᱴᱮᱨ ᱠᱚᱢ᱾ ᱨᱟᱢᱜᱚᱲ ᱨᱮ ᱚᱠᱟ ᱚᱫᱷᱤᱵᱮᱥᱚᱱ ᱦᱩᱭᱱᱟ ᱥᱩᱵᱷᱟᱥ ᱵᱟᱹᱵᱩᱣᱟᱜ, ᱚᱸᱰᱮ 5000 ᱟᱹᱫᱤᱵᱟᱹᱥᱤ ᱦᱚᱲ ᱠᱚ ᱥᱮᱴᱮᱨ ᱞᱮᱱ ᱛᱟᱦᱮᱸᱫ᱾ ᱟᱪᱪᱷᱟ᱾ ᱱᱚᱣᱟ ᱫᱚ ᱱᱟᱜᱟᱢ ᱨᱮ ᱠᱷᱩᱵ ᱮᱠᱴᱟ ᱪᱟᱨᱪᱟᱣ ᱵᱟᱹᱱᱩᱜ ᱟᱱᱟ᱾ ᱟᱪᱪᱷᱟ᱾ ᱤᱱᱟᱹ ᱛᱟᱭᱚᱢ 42 ᱨᱮ ᱟᱱᱫᱳᱞᱚᱱ ᱚᱠᱟ ᱵᱷᱟᱨᱚᱛ ᱪᱷᱟᱲᱚ ᱞᱟᱲᱟᱣᱱᱟ, ᱚᱱᱟ ᱢᱟ ᱡᱚᱛᱚ ᱜᱮᱵᱚᱱ ᱵᱟᱲᱟᱭᱟ᱾ ᱫᱤᱱᱟᱡᱽᱯᱩᱨ ᱨᱮᱱ ᱡᱟᱦᱟᱸᱭ ᱠᱤᱱ ᱛᱟᱦᱮᱸ ᱠᱟᱱᱟ ᱯᱷᱩᱞᱪᱟᱸᱫᱽ ᱢᱩᱨᱢᱩ, ᱫᱮᱵᱩ ᱢᱩᱨᱢᱩ, ᱡᱮᱴᱷᱟ ᱦᱟᱸᱥᱫᱟ, ᱵᱮᱝᱜᱚ ᱢᱟᱨᱰᱤ ᱮᱢᱟᱱ ᱠᱚ ᱡᱤᱣᱤ ᱠᱚ ᱟᱞᱟᱭ ᱟᱠᱟᱫᱟ᱾ ᱛᱮᱦᱮᱧᱟᱜ ᱡᱷᱟᱲᱠᱷᱚᱸᱰ ᱚᱠᱟ, ᱚᱸᱰᱮᱱᱟᱜ ᱫᱩᱢᱠᱟᱹ, ᱜᱚᱰᱰᱟ, ᱨᱟᱡᱽᱢᱚᱦᱚᱞ, ᱯᱟᱹᱠᱩᱲ ᱟᱨ ᱱᱚᱛᱮ ᱪᱟᱹᱭᱵᱟᱥᱟ, ᱥᱟᱨᱟᱱᱰᱟ ᱠᱷᱚᱱ ᱮᱛᱚᱦᱚᱵ ᱠᱟᱛᱮ ᱡᱟᱢᱥᱮᱫᱽᱯᱩᱨ, ᱰᱟᱞᱴᱚᱱᱜᱚᱸᱡᱽ, ᱯᱩᱨᱩᱞᱤᱭᱟᱹ, ᱫᱷᱟᱱᱵᱟᱫᱽ, ᱜᱤᱨᱤᱰᱤ ᱟᱨ ᱦᱟᱡᱟᱨᱤᱵᱟᱜᱽ ᱴᱚᱴᱷᱟ ᱠᱚᱨᱮ ᱥᱟᱱᱟᱢ ᱟᱹᱫᱤᱵᱟᱹᱥᱤ ᱠᱚ ᱥᱮᱞᱮᱫ ᱞᱮᱱ ᱛᱟᱦᱮᱸᱫ᱾ ᱮᱵᱚᱝ ᱞᱟᱲᱟᱣᱱᱟ ᱛᱮ ᱜᱚᱴᱟ ᱮᱞᱟᱠᱟ ᱜᱮᱠᱚ ᱫᱩᱞ ᱞᱮᱫ ᱛᱟᱦᱮᱸᱫ᱾ ᱟᱹᱰᱤ ᱠᱟᱡᱟᱠ ᱥᱟᱺᱦᱤᱡ ᱠᱚ ᱥᱮᱞᱮᱫ ᱞᱮᱱ ᱛᱟᱦᱮᱸᱫ᱾ ᱩᱱ ᱡᱚᱠᱷᱟ ᱚᱠᱚᱭ ᱠᱚ ᱥᱮᱞᱮᱫ ᱞᱮᱱᱟ, ᱩᱱᱠᱩ ᱫᱚᱠᱚ ᱛᱟᱦᱮᱸ ᱠᱟᱱᱟ ᱫᱩᱨᱜᱟᱹ ᱴᱩᱰᱩ, ᱴᱷᱩᱱᱴᱩ ᱢᱩᱨᱢᱩ, ᱨᱚᱜᱷᱩ ᱢᱩᱨᱢᱩ, ᱪᱚᱨᱚᱱ ᱴᱩᱰᱩ, ᱱᱚᱭᱚᱱ ᱦᱟᱸᱥᱫᱟ ᱮᱢᱟᱱ ᱠᱚ᱾ ᱥᱟᱶᱛᱮ ᱢᱚᱫᱽᱫᱷᱚ ᱯᱨᱚᱫᱮᱥ ᱨᱮᱱ ᱵᱷᱤᱞ ᱟᱨ ᱜᱚᱸᱰ ᱠᱚᱣᱟᱜ ᱞᱟᱲᱟᱣᱱᱟ ᱦᱚᱸ ᱛᱟᱦᱮᱸ ᱠᱟᱱᱟ᱾ ᱢᱤᱫᱴᱟᱝ ᱡᱟᱭᱜᱟ ᱨᱤᱧ ᱧᱟᱢ ᱟᱠᱟᱫᱟ, 1946 ᱥᱟᱞ ᱨᱮᱱᱟᱜ ᱚᱠᱟ ᱱᱚᱵᱤᱫᱽᱫᱨᱳᱦᱚ, ᱚᱸᱰᱮ ᱢᱤᱫᱴᱟᱝ ᱱᱟᱨᱟᱭᱚᱱ ᱢᱩᱨᱢᱩ ᱩᱱᱤ ᱢᱤᱫᱴᱟᱝ ᱦᱚᱲᱟᱜ ᱡᱤᱣᱤ ᱪᱟᱞᱟᱣ ᱟᱠᱟᱱ ᱛᱟᱭᱟ᱾ ᱟᱪᱪᱷᱟ᱾ 47 ᱥᱟᱞ ᱨᱮᱱᱟᱜ ᱚᱠᱟ ᱛᱮᱵᱷᱟᱜᱟ ᱟᱱᱫᱳᱞᱚᱱ ᱦᱩᱭ ᱞᱮᱱᱟ, ᱤᱭᱟᱹᱨᱮ, ᱚᱱᱟ ᱫᱚ ᱚᱜᱟᱥᱴ ᱢᱟᱥ ᱨᱮ ᱵᱷᱟᱨᱚᱛ ᱨᱮᱱᱟᱜ ᱥᱟᱫᱷᱤᱱᱚᱛᱟ ᱵᱚᱱ ᱧᱟᱢ ᱠᱮᱫᱟ᱾ ᱯᱷᱮᱵᱽᱨᱩᱣᱟᱨᱤ ᱢᱟᱥ ᱨᱮ ᱚᱠᱟ ᱛᱮᱵᱷᱟᱜᱟ ᱞᱟᱲᱟᱣᱱᱟ ᱦᱩᱭ ᱞᱮᱱᱟ, ᱚᱱᱟ ᱛᱮᱵᱷᱟᱜᱟ ᱞᱟᱲᱟᱣᱱᱟ ᱨᱮᱦᱚᱸ ᱟᱵᱚᱨᱮᱱ ᱦᱚᱲ ᱠᱚ ᱡᱤᱣᱤ ᱠᱚ ᱟᱞᱟᱭ ᱟᱠᱟᱫᱼᱟ᱾ ᱛᱟᱨ ᱢᱚᱫᱽᱫᱷᱮ ᱥᱤᱵᱩ ᱥᱟᱱᱛᱟᱲ, ᱩᱱᱤᱭᱟᱜ ᱴᱟᱭᱴᱮᱞ ᱫᱚ ᱵᱟᱝ ᱧᱟᱢᱚᱜᱚᱜ ᱠᱟᱱᱟ᱾ ᱩᱱᱤᱭᱟᱜ ᱧᱩᱛᱩᱢ ᱢᱮᱱᱟᱜᱼᱟ, ᱦᱟᱲᱢᱟ ᱢᱩᱨᱢᱩᱣᱟᱜ ᱧᱩᱛᱩᱢ ᱢᱮᱱᱟᱜᱼᱟ᱾ ᱟᱪᱪᱷᱟ, ᱱᱚᱜᱼᱚᱭ ᱡᱮ ᱱᱩᱱᱟᱹᱜ ᱜᱟᱱ ᱦᱩᱞ ᱨᱮᱱᱟᱜ ᱠᱟᱛᱷᱟᱢ ᱞᱟᱹᱭ ᱠᱮᱫ, ᱱᱩᱱᱟᱹᱜ ᱜᱟᱱ ᱞᱟᱲᱟᱣᱱᱟ ᱨᱮᱱᱟᱜ ᱠᱟᱛᱷᱟᱢ ᱞᱟᱹᱭ ᱠᱮᱫ, ᱟᱵᱚ ᱦᱚᱲ ᱦᱚᱯᱚᱱ ᱟᱨ ᱵᱟᱝ ᱟᱹᱫᱤᱵᱟᱹᱥᱤ ᱠᱚᱣᱟᱜ ᱥᱮᱱᱮᱞᱮᱫ ᱨᱮᱱᱟᱜ ᱠᱟᱛᱷᱟᱢ ᱞᱟᱹᱭ ᱠᱮᱫ, ᱢᱩᱱᱤᱱᱫᱨᱚ ᱦᱟᱸᱥᱫᱟ ᱜᱚᱢᱠᱮ, ᱱᱤᱭᱟᱹ ᱞᱟᱹᱭ ᱢᱮ ᱡᱮ ᱟᱵᱚᱣᱟᱜ ᱱᱟᱜᱟᱢ ᱯᱩᱛᱷᱤ ᱠᱚᱨᱮ ᱟᱹᱫᱤᱵᱟᱹᱥᱤ ᱦᱩᱞᱜᱟᱹᱨᱤᱭᱟᱹ ᱠᱚᱣᱟᱜ ᱠᱟᱛᱷᱟ ᱪᱮᱫᱟᱜ ᱩᱱᱟᱹᱜ ᱵᱟᱝ ᱚᱞ ᱞᱮᱱᱟ? ᱪᱮᱫ ᱠᱟᱱᱟ ᱠᱟᱨᱚᱱ? ᱱᱩᱠᱩ ᱱᱩᱱᱟᱹᱜ ᱜᱟᱱ ᱦᱩᱞᱜᱟᱹᱨᱤᱭᱟᱹ ᱠᱚ ᱩᱱᱟᱹᱜ ᱢᱟᱹᱱ ᱥᱟᱛᱞᱟᱜ ᱟᱠᱚᱣᱟᱜ ᱥᱤᱠᱨᱤᱛᱤ ᱵᱟᱠᱚ ᱧᱟᱢ ᱞᱮᱫᱟ, ᱪᱮᱫ ᱠᱟᱨᱚᱱ? ᱟᱫᱚ ᱱᱚᱣᱟ ᱨᱮᱱᱟᱜ ᱚᱡᱮ ᱫᱚ ᱟᱹᱰᱤ ᱟᱭᱢᱟ ᱜᱮ ᱢᱮᱱᱟᱜ ᱟᱠᱟᱫᱟ᱾ ᱟᱫᱚ ᱩᱱ ᱥᱚᱢᱚᱭ ᱡᱟᱦᱟᱸ ᱠᱚ ᱞᱟᱲᱟᱣᱱᱟ ᱥᱮ ᱦᱩᱞ ᱡᱟᱦᱟᱸ ᱠᱚ ᱦᱩᱭ ᱟᱠᱟᱱᱟ, ᱥᱤᱯᱟᱹᱦᱤ ᱵᱤᱫᱽᱫᱨᱳᱦᱚ ᱛᱟᱭᱚᱢ ᱨᱮ ᱡᱟᱦᱟᱸ ᱩᱱ ᱥᱚᱢᱚᱭ ᱨᱮᱱᱟᱜ ᱡᱟᱦᱟᱸ ᱠᱚ ᱦᱩᱭ ᱞᱮᱱᱟ, ᱚᱱᱟ ᱠᱚᱨᱮ ᱫᱚ ᱥᱮᱞᱮᱫ ᱨᱮᱠᱚ ᱛᱟᱦᱮᱸ ᱠᱟᱱᱟ ᱟᱹᱫᱤᱵᱟᱹᱥᱤ ᱥᱟᱱᱛᱟᱲ ᱠᱚ, ᱢᱮᱱᱠᱷᱟᱱ ᱚᱱᱟ ᱟᱹᱭᱩᱨ ᱛᱮᱱ ᱠᱚ ᱞᱮᱠᱟ ᱛᱮᱫᱚ ᱟᱭᱢᱟ ᱡᱟᱭᱜᱟ ᱨᱮᱜᱮ ᱵᱟᱠᱚ ᱛᱟᱦᱮᱸ ᱠᱟᱱᱟ᱾ ᱱᱟᱜᱟᱢ ᱠᱟᱛᱷᱟ ᱫᱚ ᱟᱹᱭᱩᱨ ᱛᱮᱱ ᱠᱚᱣᱟᱜ ᱜᱮᱠᱚ ᱚᱞ ᱟᱠᱚ ᱡᱟᱹᱥᱛᱤ ᱠᱟᱨᱛᱮ᱾ ᱦᱳᱭ᱾ ᱱᱚᱣᱟ ᱢᱤᱫᱴᱟᱝ᱾ ᱫᱤᱛᱤᱭᱚ ᱱᱟᱢᱵᱟᱨ ᱦᱩᱭᱩᱜ ᱠᱟᱱᱟ ᱡᱮ ᱡᱟᱦᱟᱸᱭ ᱚᱞ ᱛᱮᱱ ᱠᱚ, ᱱᱩᱠᱩ ᱠᱚᱣᱟᱜ ᱢᱤᱫᱴᱟᱝ ᱢᱚᱱ ᱢᱟᱱᱚᱥᱤᱠᱚᱛᱟ ᱦᱚᱸᱭ ᱱᱤᱨᱵᱷᱚᱨᱟᱭ ᱡᱮ ᱚᱠᱚᱭᱟᱜ ᱫᱚᱞᱮ ᱚᱞᱟ, ᱚᱠᱚᱭᱟᱜ ᱫᱚ ᱵᱟᱝ᱾ ᱢᱟᱱᱮ ᱩᱱᱠᱩ ᱠᱚ ᱪᱮᱛᱟᱱ ᱦᱚᱸ ᱢᱤᱫᱴᱟᱝ, ᱪᱮᱫ ᱤᱧ ᱞᱟᱹᱭᱟ, ᱟᱢ ᱫᱚᱢ ᱞᱟᱹᱭᱮᱫᱟ ᱚᱠᱟ ᱴᱷᱮᱱ ᱪᱚ ᱢᱤᱫᱴᱮᱱ ᱛᱚᱨᱚᱯ ᱥᱤᱱᱤ ᱦᱚᱸ ᱛᱚᱨᱚᱯ ᱥᱤᱱᱤ ᱢᱤᱫᱴᱟᱝ ᱵᱮᱯᱟᱨ ᱛᱟᱦᱮᱱ ᱠᱟᱱ ᱜᱮᱭᱟ᱾ ᱡᱟᱦᱟᱸᱭ ᱚᱞ ᱛᱮᱱ ᱠᱚᱦᱚᱸ ᱴᱷᱤᱠ ᱴᱷᱟᱠ ᱟᱥᱚᱞ ᱥᱟᱹᱨᱤ ᱵᱟᱝ ᱚᱞ ᱠᱟᱛᱮ ᱛᱟᱨᱟ ᱥᱟᱹᱨᱤ ᱠᱚ ᱚᱞ ᱟᱠᱚ᱾ ᱱᱚᱣᱟ ᱢᱤᱫᱴᱟᱝ ᱵᱮᱯᱟᱨ᱾ ᱡᱟᱦᱟᱸᱭ ᱠᱚᱠᱚ ᱚᱞ ᱟᱠᱚ, ᱱᱩᱠᱩ ᱟᱹᱫᱤᱵᱟᱹᱥᱤ ᱠᱚᱣᱟᱜ, ᱱᱩᱠᱩ ᱠᱚᱣᱟᱜ ᱨᱚᱲ ᱵᱟᱠᱚ ᱵᱩᱡᱽ ᱛᱟᱦᱮᱸ, ᱱᱩᱠᱩ ᱠᱚᱣᱟᱜ ᱠᱟᱹᱢᱤ ᱨᱮᱸᱜᱮᱡ, ᱨᱟᱵᱟᱝ, ᱛᱮᱛᱟᱝ, ᱵᱟᱠᱚ ᱵᱩᱡᱽ ᱛᱟᱦᱮᱸ᱾ ᱵᱟᱯᱟᱰᱟᱭ ᱫᱚ ᱟᱹᱰᱤ ᱵᱟᱝ ᱛᱟᱦᱮᱸ ᱠᱟᱱᱟ ᱫᱚᱢᱮ᱾ ᱢᱮᱛᱟᱜ ᱢᱮ, ᱱᱚᱣᱟ ᱫᱚ ᱢᱤᱫᱴᱮᱱ ᱵᱤᱪᱪᱷᱤᱱᱱᱚ, ᱟᱹᱰᱤ ᱟᱭᱢᱟ ᱴᱷᱮᱱ ᱜᱮ ᱵᱤᱪᱪᱷᱤᱱᱱᱚ ᱮᱨᱤᱭᱟ ᱨᱮᱱᱟᱜ ᱢᱩᱵᱷᱢᱮᱱᱴᱥ ᱠᱚ, ᱞᱟᱲᱟᱣᱱᱟ ᱠᱚ ᱛᱟᱦᱮᱸ ᱠᱟᱱᱟ, ᱢᱤᱫᱴᱮᱱ ᱵᱤᱪᱪᱷᱤᱱᱱᱚ ᱡᱟᱹᱛᱤ ᱜᱳᱥᱴᱤ ᱠᱚᱣᱟᱜ ᱞᱟᱲᱟᱣᱱᱟ ᱛᱟᱦᱮᱸ ᱠᱟᱱᱟ, ᱱᱚᱣᱟ ᱦᱚᱸ ᱢᱤᱫᱴᱮᱱ ᱚᱡᱮ ᱠᱟᱱᱟ᱾ ᱦᱮᱸ᱾ ᱦᱟᱸᱥᱫᱟ ᱜᱚᱢᱠᱮ ᱞᱟᱹᱭ ᱠᱮᱫᱟ ᱡᱮ ᱛᱟᱭᱚᱢ ᱫᱟᱨᱟᱢ ᱨᱮᱱᱟᱜ, ᱥᱤᱯᱟᱦᱤ ᱵᱤᱫᱽᱫᱨᱳᱦᱚ ᱠᱷᱚᱱᱟᱜ ᱛᱟᱭᱚᱢ ᱫᱟᱨᱟᱢ ᱨᱮᱱᱟᱜ ᱡᱟᱦᱟᱸ ᱞᱟᱲᱟᱣᱱᱟ ᱠᱚ, ᱤᱱᱟᱹ ᱠᱚᱨᱮ ᱫᱚ ᱟᱵᱚᱨᱮᱱ ᱫᱚ ᱟᱹᱭᱩᱨᱤᱡ ᱞᱮᱠᱟᱛᱮ ᱵᱟᱠᱚ ᱛᱟᱦᱮᱸ ᱠᱟᱱᱛᱮ ᱟᱹᱫᱤᱵᱟᱹᱥᱤ ᱦᱩᱞᱜᱟᱹᱨᱤᱭᱟᱹ ᱠᱚᱣᱟᱜ ᱧᱩᱛᱩᱢ ᱫᱚ ᱩᱱᱟᱹᱜ ᱵᱟᱝ ᱪᱟᱨᱪᱟᱣ ᱟᱠᱟᱱᱟ, ᱩᱱᱩᱨᱩᱢ ᱵᱟᱠᱚ ᱧᱟᱢ ᱟᱠᱟᱫᱟ᱾ ᱢᱮᱱᱠᱷᱟᱱ ᱢᱟᱱᱚᱛᱟᱱ ᱠᱟᱹᱱᱟᱹᱭᱞᱟᱞ ᱦᱟᱸᱥᱫᱟ ᱜᱚᱢᱠᱮ, ᱱᱤᱭᱟᱹ ᱞᱟᱹᱭ ᱢᱮ, ᱥᱤᱯᱟᱦᱤ ᱵᱤᱫᱽᱫᱨᱳᱦᱚ ᱢᱟᱲᱟᱝ ᱛᱮᱱᱟᱜ ᱡᱟᱦᱟᱸ ᱞᱟᱲᱟᱣᱱᱟ ᱠᱚ ᱟᱹᱫᱤᱵᱟᱹᱥᱤ ᱠᱚ ᱦᱚᱛᱮᱛᱮ ᱦᱩᱭ ᱠᱟᱱ, ᱤᱱᱟᱹ ᱠᱚᱨᱮ ᱛᱚ ᱟᱵᱚᱨᱮᱱ ᱟᱹᱫᱤᱵᱟᱹᱥᱤ ᱠᱚᱜᱮ ᱛᱚ ᱟᱹᱭᱩᱨᱤᱭᱟᱹ ᱞᱮᱠᱟ ᱠᱚ ᱛᱟᱦᱮᱸ ᱟᱠᱟᱱᱟ, ᱩᱱᱠᱩᱣᱟᱜ ᱧᱩᱛᱩᱢ ᱪᱮᱫᱟᱜ ᱩᱱᱟᱹᱜ ᱵᱟᱝ ᱪᱟᱨᱪᱟ ᱞᱮᱱᱟ? ᱵᱨᱟᱦᱢᱚᱱᱱᱚᱵᱟᱫᱤ ᱞᱮᱠᱷᱚᱠ ᱠᱚ, ᱚᱱᱚᱞᱤᱭᱟᱹ ᱠᱚ, ᱥᱟᱦᱤᱛᱛᱤᱠ ᱠᱚ, ᱱᱟᱜᱟᱢᱤᱭᱟᱹ ᱠᱚ ᱟᱠᱚᱣᱟᱜ ᱢᱮᱫ ᱛᱮ ᱚᱠᱟ ᱞᱮᱠᱟ ᱠᱚ ᱧᱮᱞ ᱟᱠᱟᱫᱼᱟ, ᱚᱱᱟ ᱢᱟᱠᱚ ᱚᱞ ᱜᱮ, ᱥᱟᱶ ᱥᱟᱶᱛᱮ ᱢᱤᱫᱴᱟᱝ ᱩᱪᱪᱚ ᱵᱚᱨᱱᱚ ᱨᱮᱱᱟᱜ ᱜᱚᱨᱤᱢᱟ ᱚᱠᱟ ᱢᱮᱱᱟᱜ ᱛᱟᱠᱚᱣᱟ, ᱤᱭᱟᱹᱣ ᱠᱮᱜᱼᱟ ᱡᱮ ᱟᱯᱱᱟᱨ ᱫᱚ ᱦᱩᱰᱤᱧ ᱢᱮᱫ ᱛᱮ ᱚᱠᱟᱭ ᱧᱮᱞ ᱢᱮᱭᱟ, ᱚᱱᱟ ᱫᱨᱤᱥᱴᱤᱵᱷᱚᱝᱜᱤ ᱟᱛᱮᱫ ᱜᱮ ᱠᱤᱱᱛᱩ ᱥᱟᱦᱤᱛᱛᱚ ᱦᱚᱸ ᱪᱚᱨᱪᱟ ᱟᱠᱟᱱᱟ, ᱱᱟᱜᱟᱢ ᱦᱚᱸ ᱪᱚᱨᱪᱟ ᱟᱠᱟᱱᱟ᱾ ᱚᱱᱟ ᱞᱮᱠᱟ ᱛᱮᱜᱮ ᱟᱹᱫᱤᱵᱟᱹᱥᱤ ᱦᱚᱲ ᱠᱚ ᱚᱠᱟ ᱠᱚ ᱡᱟᱭᱜᱟ ᱨᱮ ᱱᱮᱛᱨᱤᱛᱛᱚ ᱮᱢ ᱟᱠᱟᱫ ᱟᱠᱚ, ᱟᱠᱚ ᱚᱱᱟ ᱠᱚ ᱡᱩᱫᱤ ᱥᱚᱴᱷᱤᱠ ᱵᱷᱟᱵᱽᱛᱮ ᱥᱮ ᱡᱚᱛᱷᱟᱛ ᱥᱟᱺᱦᱤᱡ ᱡᱩᱫᱤ ᱠᱚ ᱥᱚᱫᱚᱨᱟ, ᱛᱟᱦᱚᱞᱮ ᱟᱠᱚ ᱚᱠᱟ ᱨᱮᱪᱚ ᱢᱤᱫᱴᱟᱝ ᱡᱟᱭᱜᱟ ᱨᱮᱠᱚ ᱦᱩᱰᱤᱧᱚᱜ ᱞᱮᱠᱟ ᱠᱚ ᱟᱴᱠᱟᱨᱟ᱾ ᱤᱧᱟᱹᱜ ᱫᱨᱤᱥᱴᱤᱵᱷᱚᱝᱜᱤ ᱥᱮ ᱤᱧᱟᱹᱜ ᱵᱤᱪᱟᱹᱨ ᱫᱷᱟᱨᱟ ᱛᱮ ᱱᱚᱣᱟᱧ ᱢᱚᱱᱮᱭᱟ᱾ ᱚᱱᱟ ᱠᱟᱨᱚᱱ ᱛᱮ ᱟᱹᱫᱤᱵᱟᱹᱥᱤ ᱞᱟᱲᱟᱣᱱᱟ ᱪᱮᱛᱟᱱ ᱨᱮ ᱠᱷᱩᱵ ᱮᱠᱴᱟ ᱜᱩᱨᱩᱛᱛᱚ ᱥᱮ ᱠᱷᱩᱵ ᱮᱠᱴᱟ ᱜᱚᱱᱚᱝ ᱫᱚ ᱵᱟᱠᱚ ᱮᱢᱟ ᱠᱟᱜᱼᱟ᱾ ᱩᱱᱫᱤᱱ ᱚᱠᱟ ᱱᱟᱜᱟᱢᱤᱭᱟᱹ ᱠᱚ ᱱᱟᱜᱟᱢ ᱠᱚ ᱪᱚᱨᱪᱟ ᱟᱠᱟᱫ ᱵᱷᱟᱨᱚᱛ ᱨᱮᱱᱟᱜ, ᱱᱟᱦᱟᱜ ᱱᱟᱜᱟᱢ ᱚᱠᱟ ᱠᱚ ᱪᱚᱨᱪᱟ ᱟᱠᱟᱫ, ᱟᱫᱷᱩᱱᱤᱠ ᱤᱛᱤᱦᱟᱥ ᱚᱠᱟ ᱵᱚᱱ ᱞᱟᱹᱭ ᱮᱫᱟ, 1857 ᱥᱟᱞ ᱠᱷᱚᱱ ᱜᱮ ᱯᱚᱨᱚᱵᱚᱨᱛᱤ ᱠᱷᱚᱱ ᱠᱚ ᱥᱟᱵ ᱟᱠᱟᱫ᱾ ᱠᱤᱱᱛᱩ ᱱᱚᱣᱟ ᱤᱫᱤ ᱠᱟᱛᱮ ᱢᱤᱫᱴᱟᱝ ᱮᱯᱮᱨᱦᱮᱸᱰᱮᱡ ᱛᱟᱦᱮᱸ ᱠᱟᱱᱟ, ᱡᱚᱠᱷᱚᱱ ᱵᱷᱟᱨᱚᱛ ᱨᱮᱱᱟᱜ ᱤᱛᱤᱦᱟᱥ ᱠᱚᱝᱜᱨᱮᱥ ᱡᱚᱠᱷᱚᱱ ᱠᱚ ᱛᱮᱭᱟᱨ ᱠᱮᱫᱟ, ᱮᱵᱚᱝ ᱩᱱ ᱡᱚᱠᱷᱚᱱ ᱵᱟᱜᱷᱟ ᱵᱟᱜᱷᱟ ᱱᱟᱢᱠᱚᱨᱟ ᱳᱭᱛᱤᱦᱟᱥᱤᱠ ᱠᱚ ᱛᱟᱦᱮᱸ ᱠᱟᱱᱟ, ᱛᱟᱨ ᱢᱚᱫᱽᱫᱷᱮ ᱧᱩᱛᱩᱢᱟᱱ ᱦᱚᱲ ᱫᱚᱭ ᱛᱟᱦᱮᱸ ᱠᱟᱱᱟ, ᱱᱟᱜᱟᱢᱤᱭᱟᱹ ᱫᱚᱭ ᱛᱟᱦᱮᱸ ᱠᱟᱱᱟ ᱨᱚᱢᱮᱥ ᱪᱚᱱᱫᱨᱚ ᱢᱚᱡᱩᱢᱫᱟᱨ᱾ ᱩᱱᱤ ᱪᱮᱛᱟᱱ ᱨᱮ ᱫᱟᱭᱤᱛᱛᱚ ᱮᱢ ᱞᱮᱱ ᱛᱟᱦᱮᱸ, ᱥᱮ ᱟᱸᱜᱤᱵᱷᱟᱨ ᱠᱚ ᱮᱢ ᱞᱮᱫᱟ ᱡᱮ ᱚᱠᱟ ᱡᱟᱭᱜᱟ ᱠᱷᱚᱱ ᱟᱵᱚ ᱵᱚᱱ ᱚᱞᱟ᱾ ᱩᱱᱤ ᱡᱚᱠᱷᱚᱱ ᱯᱷᱩᱨᱜᱟᱹᱞ ᱞᱟᱲᱟᱣᱱᱟ ᱨᱮᱱᱟᱜ ᱱᱟᱜᱟᱢ ᱚᱠᱟ ᱠᱷᱚᱱ ᱵᱚᱱ ᱚᱞᱟ? ᱮᱛᱚᱦᱚᱵᱟ᱾ ᱩᱱᱤ ᱩᱱ ᱡᱚᱠᱷᱚᱱ ᱩᱱᱤ ᱫᱚ ᱩᱲᱤᱥᱥᱟ ᱨᱮᱱᱟᱜ ᱰᱷᱮᱝᱠᱟᱱᱚᱞ ᱡᱟᱭᱜᱟ ᱨᱮ ᱚᱠᱟ ᱯᱨᱚᱡᱟ ᱵᱤᱫᱽᱫᱨᱳᱦᱚ ᱦᱩᱭ ᱞᱮᱱᱟ, ᱚᱸᱰᱮ ᱠᱷᱚᱱ ᱥᱟᱵ ᱠᱟᱛᱮ ᱟᱵᱚᱣᱟᱜ ᱠᱚ ᱥᱚᱸᱜᱮ ᱛᱟᱨᱟᱭᱟ ᱢᱮᱱᱛᱮ, ᱡᱟᱦᱟᱸ ᱛᱤᱱᱟᱹᱜ ᱟᱹᱫᱤᱵᱟᱹᱥᱤ ᱞᱟᱲᱟᱣᱱᱟ ᱠᱚ ᱦᱩᱭ ᱞᱮᱱᱟ, ᱡᱚᱛᱚᱱᱟᱜ ᱮ ᱥᱚᱸᱜᱮ ᱛᱟᱨᱟᱭᱟ ᱢᱮᱱᱛᱮ᱾ ᱥᱚᱸᱜᱮ ᱛᱟᱨᱟᱭᱟ ᱢᱮᱱᱛᱮ᱾ ᱟᱪᱪᱷᱟ᱾ ᱩᱱ ᱡᱚᱠᱷᱟ ᱮᱯᱮᱨᱦᱮᱸᱰᱮᱡ ᱦᱩᱭ ᱟᱠᱟᱱ ᱛᱮ, ᱦᱚᱭᱛᱚ ᱫᱤᱥ ᱦᱩᱫᱤᱥ ᱥᱮ ᱫᱨᱤᱥᱴᱤᱵᱷᱚᱝᱜᱤ ᱡᱚᱱᱤᱛᱚ ᱠᱟᱨᱚᱱ ᱛᱮ, ᱛᱚ ᱟᱫᱚ ᱩᱱᱤ ᱫᱚ ᱚᱱᱟ ᱫᱚ, ᱩᱱᱤᱭᱟᱜ ᱚᱱᱟ ᱠᱟᱛᱷᱟ ᱵᱟᱝ ᱠᱚ ᱦᱮᱛᱟᱜ ᱛᱟᱭ ᱥᱮ ᱜᱩᱨᱩᱛᱛᱚ ᱵᱟᱠᱚ ᱮᱢᱟᱜ ᱛᱟᱭ ᱠᱷᱟᱱ ᱫᱚ ᱩᱱᱤ ᱫᱚ ᱚᱱᱟ ᱪᱚᱨᱪᱟ ᱨᱮᱫᱚ ᱵᱟᱭ ᱛᱟᱦᱮᱸ ᱞᱮᱱᱟ᱾ ᱮᱱᱠᱷᱟᱱ ᱟᱫᱚ ᱤᱱᱟᱹ ᱛᱮᱜᱮ ᱯᱟᱞᱮᱱ 1857 ᱠᱷᱚᱱᱟᱜ ᱜᱮ ᱡᱟᱦᱟᱸ ᱞᱟᱲᱟᱣᱱᱟ ᱠᱚ ᱦᱩᱭᱱᱟ, ᱟᱨ ᱤᱱᱟᱹ ᱯᱚᱨ ᱡᱟᱦᱟᱸ ᱞᱟᱲᱟᱣᱱᱟ ᱠᱚ ᱦᱩᱭᱱᱟ, ᱤᱱᱟᱹ ᱠᱚᱜᱮ ᱯᱷᱩᱨᱜᱟᱹᱞ ᱞᱟᱹᱜᱤᱫ ᱛᱮ ᱞᱟᱲᱟᱣᱱᱟ ᱢᱮᱱᱛᱮ ᱱᱤᱭᱟᱹ ᱦᱮᱸ ᱥᱟᱹᱨᱤ ᱧᱟᱢ ᱠᱮᱫᱟᱭ᱾ ᱠᱤᱱᱛᱩ ᱱᱚᱣᱟ ᱫᱚ ᱱᱤᱛᱚᱜ ᱟᱨᱦᱚᱸ ᱠᱷᱚᱸᱫᱽᱨᱚᱱ ᱪᱟᱞᱟᱜ ᱠᱟᱱᱟ᱾ ᱢᱟᱱᱮ ᱚᱠᱟ ᱵᱟᱠᱚ ᱞᱟᱹᱭᱟ, ᱥᱟᱹᱨᱤ ᱟᱜ ᱫᱚ ᱫᱟᱯᱟᱞ ᱫᱚ ᱵᱟᱝ ᱛᱟᱦᱮᱱᱟ, ᱦᱟᱴᱟᱜ ᱛᱮ ᱦᱟᱹᱛᱤ ᱫᱚ ᱚᱦᱚᱢ ᱫᱟᱯᱟᱞ ᱠᱮᱭᱟ᱾ ᱦᱳᱭ, ᱦᱳᱭ᱾ ᱛᱚ ᱱᱚᱣᱟ ᱫᱚ ᱱᱤᱛᱚᱜ ᱥᱟᱵᱚᱞᱴᱟᱨᱱ ᱛᱷᱤᱭᱳᱨᱤ ᱚᱠᱚᱭ ᱠᱚ ᱱᱟᱣᱟ ᱠᱟᱨᱛᱮ ᱠᱚ ᱪᱚᱨᱪᱟᱭᱮᱫᱟ, ᱥᱟᱵᱚᱞᱴᱟᱨᱱ ᱤᱛᱤᱦᱟᱥ ᱥᱮ ᱱᱟᱜᱟᱢ᱾ ᱛᱚ 80 ᱫᱚᱥᱚᱠ, 1980 ᱥᱟᱞ ᱨᱮᱱᱟᱜ, 84 ᱥᱟᱞ ᱠᱷᱚᱱ ᱠᱚ ᱮᱛᱚᱦᱚᱵ ᱟᱠᱟᱫᱼᱟ᱾ ᱱᱩᱠᱩ ᱟᱹᱫᱤᱵᱟᱹᱥᱤ ᱦᱚᱲ ᱠᱚᱣᱟᱜ ᱤᱫᱤ ᱠᱟᱛᱮ, ᱞᱟᱲᱟᱣᱱᱟ ᱤᱫᱤ ᱠᱟᱛᱮ ᱟᱨᱦᱚᱸ ᱱᱟᱣᱟ ᱠᱟᱨᱛᱮ ᱠᱷᱚᱸᱫᱽᱨᱚᱱ ᱠᱚ ᱮᱦᱚᱵ ᱟᱠᱟᱫᱼᱟ᱾ ᱟᱫᱚ ᱠᱷᱚᱸᱫᱽᱨᱚᱱ ᱠᱚ ᱮᱦᱚᱵ ᱟᱠᱟᱫ ᱠᱷᱟᱱ ᱫᱚ ᱟᱫᱚ ᱚᱱᱠᱟ ᱞᱮᱠᱟᱛᱮ ᱠᱤᱪᱷᱩ ᱠᱤᱪᱷᱩ ᱜᱚᱵᱮᱥᱚᱱᱟ ᱨᱮᱱᱟᱜ ᱢᱤᱫᱴᱟᱝ ᱥᱟᱨᱢᱚᱨᱢᱚ ᱠᱚᱦᱚᱸ ᱨᱟᱠᱟᱵ ᱦᱮᱡ ᱟᱠᱟᱱᱟ ᱡᱮ ᱟᱹᱫᱤᱵᱟᱹᱥᱤ ᱠᱚᱣᱟᱜ ᱞᱟᱲᱟᱣᱱᱟ ᱫᱚ ᱢᱤᱫᱴᱟᱝ ᱯᱷᱩᱨᱜᱟᱹᱞ ᱞᱟᱲᱟᱣᱱᱟ ᱢᱤᱫᱴᱟᱝ ᱮᱱᱛᱮ ᱤᱱᱴᱤᱜᱨᱟᱞ ᱯᱟᱨᱴ ᱠᱟᱱᱟ, ᱢᱤᱫᱴᱟᱝ ᱚᱵᱤᱪᱪᱷᱮᱫᱽᱫᱚ ᱚᱝᱥᱚ ᱥᱮ ᱚᱱᱟ ᱫᱚ ᱦᱟᱹᱴᱤᱧ ᱵᱟᱝ ᱜᱟᱱᱚᱜ ᱥᱮ ᱡᱩᱫᱟᱹ ᱵᱟᱝ ᱜᱟᱱᱚᱜ, ᱚᱱᱠᱟᱱ ᱢᱤᱫᱴᱟᱝ ᱚᱝᱥᱚ ᱠᱟᱱᱟ᱾ ᱟᱨᱦᱚᱸ ᱱᱟᱣᱟ ᱵᱷᱟᱵᱽᱛᱮ ᱟᱨ ᱱᱟᱣᱟ ᱞᱮᱠᱟᱛᱮ ᱱᱚᱣᱟ ᱠᱚ ᱱᱟᱜᱟᱢ ᱠᱚ ᱪᱟᱨᱪᱟ ᱦᱩᱭᱩᱜᱼᱟ᱾ ᱟᱨ ᱩᱱᱟᱹᱱᱤᱡ ᱜᱮ ᱟᱵᱚᱨᱮᱱ ᱡᱟᱦᱟᱸᱭ ᱯᱷᱩᱨᱜᱟᱹᱞ ᱞᱟᱲᱟᱣᱱᱟ ᱨᱮᱱ ᱡᱟᱦᱟᱸᱭ ᱟᱹᱫᱤᱵᱟᱹᱥᱤ ᱦᱩᱞᱜᱟᱹᱨᱤᱭᱟᱹ ᱠᱚ ᱛᱟᱦᱮᱸ ᱠᱟᱱ, ᱡᱟᱦᱟᱸᱭ ᱠᱚᱣᱟᱜ ᱮᱱᱮᱢ ᱛᱟᱦᱮᱸ ᱠᱟᱱ, ᱡᱟᱦᱟᱸᱭ ᱡᱤᱣᱤ ᱟᱞᱟᱭ ᱠᱟᱱ, ᱩᱱᱠᱩ ᱵᱟᱵᱚᱫ ᱛᱮ ᱟᱵᱚ ᱥᱟᱹᱨᱤ ᱩᱛᱟᱹᱨ ᱢᱟᱹᱱ ᱵᱚᱱ ᱥᱚᱫᱚᱨ ᱫᱟᱲᱮᱭᱟᱜᱼᱟ, ᱱᱟᱜᱟᱢ ᱥᱟᱠᱟᱢ ᱨᱮ ᱩᱱᱠᱩᱣᱟᱜ ᱧᱩᱛᱩᱢ ᱵᱚᱱ ᱠᱷᱚᱫᱟ ᱫᱟᱲᱮᱭᱟᱜᱼᱟ ᱟᱨ ᱵᱚᱱ ᱫᱤᱥᱟᱹ ᱫᱚᱦᱚ ᱫᱟᱲᱮᱭᱟᱠᱚᱣᱟ᱾ ᱦᱟᱸᱥᱫᱟᱜ ᱜᱚᱢᱠᱮ ᱠᱤᱱ ᱟᱹᱰᱤ ᱚᱲᱮ ᱚᱲᱯᱟᱛ ᱜᱟᱞᱢᱟᱨᱟᱣ ᱨᱮᱱᱟᱜ ᱵᱮᱱ ᱨᱤᱠᱟᱹ ᱠᱮᱫᱟ, ᱤᱱᱟᱹ ᱠᱷᱟᱹᱛᱤᱨ ᱛᱮ ᱢᱟ ᱟᱹᱰᱤ ᱟᱹᱰᱤ ᱜᱩᱱ ᱢᱟᱱᱟᱣ ᱥᱟᱨᱦᱟᱣ ᱥᱟᱶᱛᱮ ᱡᱚᱦᱟᱨ᱾ ᱡᱚᱦᱟᱨ ᱜᱮ᱾ ᱡᱚᱦᱟᱨ ᱜᱮ᱾ ᱯᱷᱩᱨᱜᱟᱹᱞ ᱞᱟᱲᱟᱣᱱᱟ ᱨᱮ ᱟᱹᱫᱤᱵᱟᱹᱥᱤ ᱠᱚᱣᱟᱜ ᱮᱱᱮᱢ, ᱱᱚᱣᱟ ᱥᱟᱛᱟᱢ ᱵᱟᱵᱚᱛ ᱜᱟᱞᱢᱟᱨᱟᱣ ᱨᱮᱭᱟᱜ ᱫᱚᱥᱟᱨ ᱦᱟᱹᱴᱤᱧ, ᱢᱮᱱᱫᱚ ᱢᱩᱪᱟᱹᱫ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱱᱚᱣᱟ ᱜᱟᱞᱢᱟᱨᱟᱣ ᱨᱮᱠᱚ ᱛᱟᱦᱮᱸ ᱠᱟᱱᱟ ᱠᱟᱹᱱᱟᱹᱭᱞᱟᱞ ᱦᱟᱸᱥᱫᱟ, ᱢᱚᱞᱤᱱᱫᱚ ᱦᱟᱸᱥᱫᱟ ᱟᱨ ᱥᱩᱛᱞᱟᱞ ᱥᱚᱨᱮᱱ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱠᱟᱯᱩᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ ᱟᱨ ᱟᱸᱡᱚᱢᱚᱜᱼᱟ ᱧᱟᱯᱟᱢ ᱨᱚᱯᱚᱲ ᱦᱤᱸᱥ ᱨᱮ ᱥᱟᱶᱛᱟ ᱥᱩᱥᱟᱹᱨᱤᱭᱟᱹ ᱢᱚᱫᱚᱱ ᱢᱳᱦᱚᱱ ᱵᱟᱥᱠᱮ ᱥᱟᱶ ᱠᱩᱠᱞᱤ ᱨᱚᱯᱚᱲ ᱨᱮᱭᱟᱜ ᱯᱳᱭᱞᱳ ᱦᱟᱹᱴᱤᱧ᱾ ᱠᱩᱠᱞᱤ ᱨᱮᱫᱚᱭ ᱛᱟᱦᱮᱱᱟ ᱥᱩᱛᱞᱟᱞ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾